ᱡᱚᱦᱟᱨ ᱥᱟᱱᱛᱟᱲᱤ ᱞᱩᱰ ᱨᱮ ᱛᱤᱱᱟᱹᱜ ᱢᱤᱫ ᱫᱟᱢᱟᱱ ᱫᱷᱚᱨᱚᱢ ᱠᱟᱛᱷᱟ ᱛᱤᱧ ᱥᱮᱴᱮᱨ ᱮᱱᱟ, ᱤᱧ ᱜᱮ ᱥᱚᱨᱮᱱ ᱥᱤᱯᱟᱦᱤ᱾ ᱛᱮᱱᱟᱜ ᱫᱟᱢᱟᱱ ᱠᱷᱚᱵᱚᱨ ᱫᱚ ᱥᱮ ᱫᱟᱢᱟᱱ ᱫᱷᱚᱨᱚᱢ ᱠᱟᱛᱷᱟ ᱫᱚ ᱦᱩᱭᱩᱜ ᱠᱟᱱᱟ ᱱᱟᱣᱟ ᱥᱮᱨᱢᱟ, ᱥᱟᱱᱛᱟᱲ ᱡᱟᱹᱛᱤ ᱠᱚᱣᱟᱜ ᱡᱟᱦᱟᱸ ᱫᱚ ᱱᱟᱣᱟ ᱥᱮᱨᱢᱟ, ᱚᱱᱟ ᱫᱚ 1 ᱢᱟᱜᱽ ᱠᱷᱚᱱ ᱜᱮ᱾ ᱚᱱᱟ ᱤᱫᱤ ᱠᱟᱛᱮ ᱜᱮ 1 ᱢᱟᱜᱽ, ᱱᱤᱭᱟᱹ ᱢᱟᱜᱽ ᱪᱟᱸᱫᱳ ᱨᱮ ᱪᱮᱫ ᱵᱚᱸᱜᱟ ᱵᱩᱨᱩ ᱢᱮᱱᱟᱜᱼᱟ, ᱱᱤᱭᱟᱹ ᱵᱚᱸᱜᱟ ᱵᱩᱨᱩ ᱛᱤᱱᱟᱹᱜ ᱞᱟᱹᱠᱛᱤ ᱢᱮᱱᱟᱜᱼᱟ, ᱢᱟᱜᱽ ᱥᱤᱢ ᱵᱚᱸᱜᱟ ᱵᱩᱨᱩ, ᱚᱱᱟ ᱤᱫᱤ ᱠᱟᱛᱮ ᱜᱩᱨᱩ ᱵᱟᱵᱟ ᱴᱷᱮᱱ ᱠᱤᱪᱷᱩ ᱠᱩᱠᱞᱤ ᱛᱟᱦᱮᱸ ᱠᱟᱱᱟ, ᱪᱮᱫ ᱮ ᱢᱮᱱᱫᱟᱭ ᱚᱱᱟ ᱵᱚᱱ ᱟᱸᱡᱚᱢᱟ᱾ ᱪᱚᱞᱚ ᱱᱤᱛ ᱫᱚ᱾ ᱠᱟᱛᱷᱟ ᱫᱚ ᱟᱵᱚ ᱫᱚ ᱢᱟᱜᱽ ᱥᱤᱢ ᱡᱚᱢ ᱫᱚ ᱵᱟᱵᱚᱱ ᱞᱟᱹᱭᱟ, ᱟᱹᱰᱤ ᱦᱚᱲ ᱠᱚ ᱞᱟᱹᱭᱟ ᱵᱚᱴᱷᱮ ᱢᱟᱜᱽ ᱥᱤᱢ ᱡᱚᱢ, ᱠᱤᱱᱛᱩ ᱱᱚᱣᱟ ᱫᱚ ᱢᱟᱜᱽ ᱥᱤᱢ ᱵᱚᱸᱜᱟ ᱠᱟᱱᱟ᱾ ᱟᱵᱚ ᱢᱟᱜᱽ ᱥᱤᱢ ᱵᱚᱸᱜᱟ ᱨᱮᱱᱟᱜ ᱟᱹᱰᱤ ᱩᱛᱟᱹᱨ, ᱟᱹᱰᱤ ᱩᱛᱟᱹᱨ ᱟᱵᱚᱣᱟᱜ ᱢᱟᱦᱟᱛᱛᱚ ᱢᱮᱱᱟᱜᱼᱟ᱾ ᱢᱟᱜᱽ ᱥᱤᱢ ᱡᱩᱫᱤ ᱵᱟᱵᱚᱱ ᱵᱚᱸᱜᱟᱭᱟ, ᱟᱹᱛᱩ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱠᱚ ᱰᱤᱯᱷᱟᱝ ᱠᱚᱜᱼᱟ, ᱢᱟᱱᱮ ᱱᱩᱠᱩ ᱫᱚ ᱵᱮᱞᱮᱱᱥ ᱨᱮᱠᱚ ᱛᱟᱦᱮᱱᱟ, ᱱᱩᱠᱩ ᱫᱚ ᱯᱟᱣᱟᱨ ᱫᱚ ᱦᱟᱱᱮ ᱢᱩᱪᱟᱹᱫ ᱟᱠᱟᱱᱟ, ᱵᱷᱳᱭᱞᱳ ᱛᱟᱦᱮᱱᱟ, ᱟᱹᱛᱩ ᱵᱷᱳᱭᱞᱳ ᱜᱮ ᱛᱟᱦᱮᱱᱟ, ᱵᱷᱳᱭᱞᱳ ᱛᱟᱦᱮᱱᱟ, ᱯᱨᱚᱥᱟᱥᱚᱱ ᱵᱟᱹᱱᱩᱜᱼᱟ᱾ ᱛᱟᱦᱚᱞᱮ ᱯᱨᱚᱥᱟᱥᱚᱱ ᱵᱟᱹᱱᱩᱜᱼᱟ ᱢᱟᱱᱮ ᱚᱠᱚᱭ ᱯᱨᱚᱥᱟᱥᱚᱱ ᱠᱚ ᱛᱟᱦᱮᱱᱟ? ᱢᱚᱱᱛᱨᱤ ᱥᱚᱵᱷᱟ ᱨᱟᱹᱯᱩᱫ ᱟᱠᱟᱱᱟ᱾ 5 ᱥᱮᱨᱢᱟ ᱫᱷᱟᱹᱵᱤᱡ ᱢᱚᱱᱮ ᱠᱚᱣᱟ ᱢᱤᱫᱴᱟᱝ ᱢᱚᱱᱛᱨᱤ ᱥᱚᱵᱷᱟ ᱨᱮᱱᱟᱜ ᱰᱤᱭᱩᱨᱮᱥᱚᱱ ᱛᱟᱦᱮᱱᱟ᱾ 5 ᱥᱮᱨᱢᱟ ᱯᱟᱨᱚᱢ ᱞᱮᱱᱠᱷᱟᱱ ᱤᱞᱮᱠᱥᱚᱱ ᱠᱚᱢᱤᱥᱚᱱ ᱫᱟᱭᱤᱛᱛᱚ ᱦᱟᱛᱟᱣᱟ᱾ ᱛᱟᱦᱚᱞᱮ ᱚᱱᱟ ᱫᱚ ᱴᱷᱟᱹᱠᱩᱨ ᱴᱷᱮᱱ, ᱢᱟᱨᱟᱝ ᱵᱩᱨᱩ ᱫᱟᱭᱤᱛᱛᱚ ᱦᱟᱛᱟᱣᱟ᱾ ᱟᱫᱚ ᱚᱠᱚᱭ ᱦᱚᱸ ᱱᱚᱣᱟ, ᱡᱟᱨ ᱡᱚᱱᱱᱮ ᱢᱟᱜᱽ ᱥᱤᱢ ᱵᱟᱠᱚ ᱵᱚᱸᱜᱟ ᱞᱮᱠᱷᱟᱱ ᱢᱟᱹᱱᱢᱤ ᱚᱲᱟᱜ ᱵᱟᱠᱚ ᱫᱟᱵᱟ᱾ ᱪᱮᱫᱟᱜ ᱵᱟᱠᱚ ᱫᱟᱵᱟ? ᱵᱚᱸᱜᱟ ᱚᱲᱟᱜ ᱵᱟᱝ ᱫᱟᱵ ᱟᱠᱟᱱᱟ᱾ ᱚᱱᱮ ᱡᱮ ᱢᱟᱜᱽ ᱴᱟᱺᱰᱤ ᱠᱷᱚᱱ ᱵᱚᱸᱜᱟ ᱠᱚ ᱟᱹᱜᱩᱭ ᱫᱚ, ᱢᱟᱜᱽ ᱥᱤᱢ ᱵᱟᱠᱚ ᱵᱚᱸᱜᱟ ᱞᱮᱠᱷᱟᱱ ᱫᱚ ᱵᱤᱨ ᱵᱟᱠᱚ ᱵᱚᱞᱚᱱᱟ᱾ ᱡᱟᱦᱟᱸ ᱠᱤᱪᱷᱩ ᱥᱟᱦᱟᱱ ᱠᱚ ᱢᱟᱜ ᱠᱟᱜᱼᱟ, ᱥᱟᱠᱨᱟᱛ ᱞᱟᱦᱟ ᱨᱮᱠᱚ ᱢᱟᱜ ᱟᱠᱟᱫᱟ, ᱚᱱᱟᱛᱮ ᱟᱹᱰᱤ ᱞᱟᱦᱟ ᱠᱷᱚᱱ ᱠᱚ ᱢᱟᱜ ᱡᱚᱜᱟᱲ ᱠᱟᱜᱼᱟ, ᱥᱟᱦᱟᱱ ᱥᱟᱠᱟᱢ ᱠᱟᱜᱼᱟ ᱠᱚ, ᱡᱟᱛᱮ ᱦᱟᱱᱮ ᱢᱟᱜᱽ ᱥᱤᱢ ᱯᱚᱨᱡᱚᱱᱛᱚ, ᱯᱟᱨᱚᱢ ᱯᱚᱨᱡᱚᱱᱛᱚ ᱦᱮᱡ ᱦᱚᱪᱚᱱ᱾ ᱛᱟᱨᱯᱚᱨᱮ ᱢᱟᱜᱽ ᱥᱤᱢ ᱵᱟᱠᱚ ᱵᱚᱸᱜᱟ ᱞᱮᱠᱷᱟᱱ ᱫᱚ ᱚᱲᱟᱜ ᱨᱮ, ᱟᱹᱛᱩ ᱨᱮ ᱪᱷᱟᱹᱴᱭᱟᱹᱨ ᱥᱮ ᱜᱤᱨᱟᱹ ᱛᱚᱞ ᱥᱮ ᱥᱟᱹᱜᱩᱱ ᱠᱟᱹᱢᱤ ᱦᱚᱨᱟ ᱵᱟᱠᱚ ᱥᱟᱵ ᱫᱟᱲᱮᱭᱟᱜᱼᱟ, ᱢᱟᱹᱡᱷᱤ ᱜᱚᱰᱮᱛ ᱛᱚ ᱵᱟᱹᱱᱩᱜ ᱠᱚᱣᱟ ᱛᱚ᱾ ᱛᱟᱦᱚᱞᱮ ᱚᱱᱟ ᱢᱟᱜᱽ ᱴᱟᱺᱰᱤ ᱨᱮ ᱟᱠᱚ ᱥᱮᱱ ᱠᱟᱛᱮ ᱵᱚᱸᱜᱟᱭᱟᱠᱚ᱾ ᱚᱱᱟ ᱫᱚ ᱡᱟᱦᱮᱨ ᱛᱷᱟᱱ ᱨᱮᱫᱚ ᱵᱟᱝ ᱠᱟᱱᱟ᱾ ᱟᱨ ᱱᱚᱣᱟ ᱫᱚ ᱢᱟᱜᱽ ᱨᱮ, ᱡᱟᱦᱟᱸ ᱨᱮ ᱦᱚᱭᱛᱳ ᱡᱟᱭᱜᱟ, ᱱᱚᱣᱟ ᱟᱹᱰᱤ ᱫᱤᱥᱚᱢ ᱠᱚᱨᱮ ᱫᱚ ᱡᱟᱭᱜᱟ ᱴᱷᱟᱶ ᱨᱮᱱᱟᱜ ᱚᱵᱷᱟᱵᱽ ᱦᱩᱭᱱᱟ, ᱥᱚᱦᱚᱨ ᱵᱟᱡᱟᱨ ᱦᱩᱭᱱᱟ, ᱛᱟᱦᱚᱞᱮ ᱡᱟᱦᱟᱸ ᱡᱟᱦᱮᱨ ᱛᱷᱟᱱ ᱢᱮᱱᱟᱜᱼᱟ, ᱡᱟᱦᱮᱨ ᱛᱷᱟᱱ ᱫᱚ ᱢᱮᱱᱟᱜ ᱜᱮᱭᱟ, ᱡᱟᱦᱮᱨ ᱛᱷᱟᱱ ᱦᱚᱭᱛᱳ ᱢᱤᱫ ᱠᱚᱬ ᱨᱮᱠᱚ ᱚᱱᱟ ᱠᱚ ᱵᱚᱸᱜᱟᱭᱟᱠᱚ᱾ ᱚᱸᱰᱮ ᱟᱵᱚ, ᱚᱸᱰᱮ ᱫᱚ ᱢᱟᱨᱟᱝ ᱵᱩᱨᱩᱭ ᱢᱟᱲᱟᱝᱚᱜᱼᱟ᱾ ᱡᱟᱦᱟᱸ ᱨᱮ ᱡᱟᱦᱮᱨ ᱛᱷᱟᱱ ᱨᱮ ᱡᱟᱦᱮᱨ ᱮᱨᱟᱭ ᱢᱟᱲᱟᱝᱚᱜᱼᱟ, ᱟᱨ ᱚᱱᱟᱛᱮ ᱠᱩᱲᱤ ᱦᱚᱯᱚᱱ ᱠᱚ ᱪᱟᱞᱟᱜᱼᱟ᱾ ᱟᱨ ᱱᱚᱰᱮ ᱫᱚ ᱢᱟᱨᱟᱝ ᱵᱩᱨᱩᱭ ᱢᱟᱲᱟᱝᱚᱜ ᱠᱷᱟᱹᱛᱤᱨ ᱛᱮ ᱠᱩᱲᱤ ᱦᱚᱯᱚᱱ ᱫᱚ ᱢᱟᱜᱽ ᱥᱤᱢ ᱵᱚᱸᱜᱟ ᱨᱮᱫᱚ ᱵᱟᱠᱚ ᱪᱟᱞᱟᱜᱼᱟ᱾ ᱛᱟᱦᱚᱞᱮ ᱚᱱᱟ ᱢᱟᱜᱽ ᱥᱤᱢ ᱵᱚᱸᱜᱟ ᱨᱮ ᱡᱷᱚᱛᱚ ᱦᱚᱲᱟᱜ ᱚᱲᱟᱜ ᱠᱷᱚᱱᱟᱜ ᱜᱮ ᱥᱤᱢ ᱠᱚ ᱪᱟᱞᱟᱜᱼᱟ᱾ ᱱᱩᱠᱩ ᱥᱤᱢ ᱫᱚ ᱢᱚᱬᱮ ᱠᱚ ᱛᱩᱨᱩᱭ ᱠᱚᱣᱟᱜ ᱠᱷᱚᱸᱰ ᱨᱮᱠᱚ ᱟᱹᱛᱤᱧᱚᱜᱼᱟ᱾ ᱪᱮᱫᱟᱜ ᱢᱚᱬᱮ ᱠᱚ ᱛᱩᱨᱩᱭ ᱠᱚᱣᱟᱜ ᱠᱷᱚᱸᱰ ᱨᱮᱠᱚ ᱟᱹᱛᱤᱧᱚᱜᱼᱟ? ᱠᱟᱨᱚᱱ ᱫᱚ ᱱᱚᱣᱟ ᱠᱟᱱᱟ ᱡᱮ ᱢᱚᱬᱮ ᱠᱚ ᱛᱩᱨᱩᱭ ᱜᱮ ᱟᱵᱚᱨᱮᱱ ᱫᱚ ᱯᱳᱭᱞᱳ ᱦᱟᱯᱲᱟᱢ ᱠᱟᱱᱟ ᱠᱚ᱾ ᱱᱩᱠᱩ ᱜᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱫᱚ ᱞᱤᱴᱟᱹ ᱥᱚᱸᱜᱮ ᱠᱚ ᱫᱩᱲᱩᱵ ᱛᱤᱸᱜᱩᱱ ᱠᱟᱱ ᱠᱷᱟᱹᱛᱤᱨ ᱛᱮ, ᱡᱟᱦᱮᱨ ᱮᱨᱟ ᱥᱚᱸᱜᱮ ᱠᱚ ᱜᱚᱲᱚᱢ ᱯᱟᱴᱷᱟ ᱠᱚ ᱨᱚᱯᱚᱲ ᱠᱟᱱ ᱠᱷᱟᱹᱛᱤᱨ ᱛᱮ, ᱥᱮ ᱥᱟᱱᱟᱢ ᱵᱚᱸᱜᱟ ᱵᱩᱨᱩ ᱥᱚᱸᱜᱮ ᱫᱩᱲᱩᱵ ᱛᱤᱸᱜᱩᱱ ᱠᱷᱟᱹᱛᱤᱨ ᱛᱮ, ᱱᱩᱠᱩ ᱫᱚ ᱢᱟᱹᱱᱢᱤ ᱠᱟᱛᱮ ᱨᱮᱦᱚᱸ ᱵᱚᱸᱜᱟ ᱠᱟᱱ ᱜᱮᱭᱟ ᱠᱚ᱾ ᱚᱱᱟᱛᱮ ᱱᱩᱠᱩᱣᱟᱜ ᱫᱚ ᱢᱩᱪᱟᱹᱫ ᱠᱷᱚᱸᱰ ᱢᱮᱱᱟᱜᱼᱟ᱾ ᱟᱵᱚᱣᱟᱜ ᱛᱤᱱᱟᱹᱜ ᱠᱷᱚᱸᱰ ᱵᱚᱱ ᱵᱮᱱᱟᱣᱟ, ᱥᱟᱱᱟᱢ ᱠᱷᱚᱸᱰ ᱜᱮ ᱜᱩᱞᱟᱹᱴ ᱠᱷᱚᱸᱰ ᱦᱩᱭᱩᱜᱼᱟ᱾ ᱯᱳᱭᱞᱳ ᱫᱚ ᱢᱟᱨᱟᱝ ᱵᱩᱨᱩ ᱵᱚᱱ ᱮᱢᱟᱭᱟ, ᱜᱩᱞᱟᱹᱴ ᱠᱷᱚᱸᱰ ᱫᱮ ᱫᱷᱟᱹᱨᱛᱤ ᱞᱮᱠᱟᱱᱟᱜ ᱜᱳᱞ ᱜᱮᱭᱟ ᱱᱚᱣᱟ ᱫᱚ᱾ ᱚᱱᱟ ᱛᱟᱭᱚᱢ ᱠᱟᱛᱮ ᱡᱟᱦᱮᱨ ᱮᱨᱟ ᱵᱚᱱ ᱮᱢᱟᱭᱟ, ᱜᱩᱞᱟᱹᱴ ᱠᱷᱚᱸᱰ᱾ ᱚᱱᱟ ᱠᱟᱛᱮ ᱫᱷᱚᱨᱚᱢ ᱵᱚᱱ ᱮᱢᱟᱭᱟ, ᱜᱩᱞᱟᱹᱴ ᱠᱷᱚᱸᱰ᱾ ᱚᱱᱟ ᱢᱩᱪᱟᱹᱫ ᱨᱮ ᱜᱩᱞᱟᱹᱴ ᱠᱷᱚᱸᱰ ᱵᱚᱱ ᱮᱢᱟ ᱠᱚᱣᱟ, ᱢᱚᱬᱮ ᱠᱚ ᱛᱩᱨᱩᱭ ᱠᱚ ᱢᱤᱫ ᱴᱷᱮᱱ ᱠᱚ ᱮᱢᱟ ᱠᱚᱣᱟ᱾ ᱛᱟᱦᱚᱞᱮ ᱢᱟᱨᱟᱝ ᱵᱩᱨᱩ ᱫᱚ ᱥᱤᱨᱡᱚᱱ ᱫᱟᱲᱮ ᱨᱮᱱ ᱦᱚᱲ ᱠᱟᱱᱟᱭ, ᱥᱤᱥᱤᱨᱡᱚᱱ ᱨᱟᱹᱲ ᱨᱮᱱ ᱦᱚᱲ ᱠᱟᱱᱟᱭ᱾ ᱥᱤᱨᱡᱚᱱ, ᱥᱤᱨᱡᱟᱹᱣ, ᱯᱟᱞᱟᱣ, ᱱᱟᱥᱟᱣ, ᱱᱚᱜᱼᱚᱭ ᱯᱮᱭᱟ ᱠᱟᱛᱷᱟ ᱦᱤᱸᱥ ᱠᱟᱱ ᱫᱚ, ᱡᱮ ᱚᱱᱟ ᱞᱮᱠᱟᱛᱮ ᱟᱵᱚ ᱯᱳᱭᱞᱳ ᱢᱟᱨᱟᱝ ᱵᱩᱨᱩ ᱫᱚ ᱯᱩᱸᱰ ᱫᱟᱲᱮ, ᱩᱱᱤ ᱚᱸᱰᱮ ᱵᱚᱱ ᱮᱢᱟᱭᱟᱵᱚᱱ, ᱡᱮ ᱢᱟ ᱱᱚᱜᱼᱚᱭ ᱛᱮᱦᱮᱧ, ᱫᱮ ᱜᱚᱸᱥᱟᱭ ᱢᱟᱨᱟᱝ ᱵᱩᱨᱩ, ᱱᱚᱜᱼᱚᱭ ᱱᱟᱣᱟ ᱥᱮᱨᱢᱟ ᱵᱚᱞᱚᱱ ᱠᱟᱱ ᱡᱚᱦᱚᱱ ᱠᱟᱱ, ᱱᱚᱜᱼᱚᱭ ᱛᱮᱦᱮᱧ ᱢᱟᱜᱽ ᱥᱤᱢ ᱧᱩᱛᱩᱢ ᱛᱮ ᱢᱟᱜᱽ ᱴᱟᱺᱰᱤ ᱞᱮ ᱮᱢᱟᱢ ᱠᱟᱱᱟ, ᱟᱛᱟᱝ ᱠᱟᱜ ᱛᱤᱞᱟᱹ ᱠᱟᱢ ᱜᱚᱸᱥᱟᱭ᱾ ᱫᱮᱥ ᱨᱮ ᱫᱤᱥᱚᱢ ᱨᱮ, ᱢᱟᱹᱱᱢᱤᱭᱟᱜ ᱡᱤᱣᱤ ᱨᱮ ᱡᱚᱛᱟ ᱨᱮ ᱫᱷᱚᱱ ᱜᱮ ᱫᱷᱚᱨᱚᱢ ᱜᱮ, ᱥᱩᱠ ᱜᱮ ᱱᱤᱨᱟᱹᱭ ᱜᱮ ᱥᱤᱨᱡᱟᱹᱣ ᱠᱟᱜ ᱵᱤᱨᱡᱟᱹᱣ ᱠᱟᱜ ᱜᱚᱸᱥᱟᱭ᱾ ᱱᱚᱜᱼᱚᱭ ᱵᱤᱨ ᱨᱮ ᱵᱩᱨᱩ ᱨᱮ ᱥᱟᱨᱡᱚᱢ ᱠᱚ ᱢᱟᱛᱠᱚᱢ ᱠᱚ ᱵᱮᱞᱮ ᱠᱟᱜ, ᱥᱟᱨᱡᱚᱢ ᱠᱚ ᱢᱟᱛᱠᱚᱢ ᱠᱚ ᱜᱮᱞᱮ ᱠᱟᱜ ᱵᱮᱞᱮ ᱠᱟᱜ ᱟᱢ ᱜᱚᱸᱥᱟᱭ, ᱢᱟᱱᱮ ᱦᱟᱹᱨᱭᱟᱹᱲ ᱠᱟᱜ ᱟᱢ ᱜᱚᱸᱥᱟᱭ᱾ ᱡᱟᱨᱜᱮ ᱡᱟᱹᱯᱩᱫ ᱦᱚᱭ ᱫᱟᱜ ᱦᱤᱸᱥᱤᱫ ᱨᱮ ᱡᱟᱹᱲᱤ ᱟᱹᱜᱩᱭᱟᱢ, ᱫᱤᱥᱚᱢ ᱨᱮ ᱥᱳᱥᱟᱢ ᱥᱟᱦᱟᱨᱟᱢ ᱜᱚᱸᱥᱟᱭ᱾ ᱛᱟᱦᱚᱞᱮ ᱩᱱᱤ ᱢᱟᱨᱟᱝ ᱵᱩᱨᱩ ᱮᱢᱟᱫᱮ, ᱚᱱᱟ ᱠᱟᱛᱮ ᱡᱟᱦᱮᱨ ᱮᱨᱟ ᱠᱚ ᱮᱢᱟᱭᱟ᱾ ᱢᱟᱨᱟᱝ ᱵᱩᱨᱩᱭᱤᱡ ᱫᱚ ᱯᱩᱸᱰ ᱫᱟᱲᱮ, ᱩᱱᱤ ᱫᱚᱠᱚ ᱪᱷᱮᱫᱮᱭᱟ ᱠᱚ᱾ ᱡᱟᱦᱮᱨ ᱮᱨᱟ ᱨᱮᱱ ᱫᱚ ᱦᱮᱲᱟᱜ ᱠᱟᱞᱚᱴ, ᱱᱩᱭ ᱫᱚ ᱵᱟᱠᱚ ᱡᱟᱸᱵᱮᱭᱟ ᱠᱚ, ᱢᱟᱱᱮ ᱡᱩᱵᱟᱹᱭᱟ ᱠᱚ᱾ ᱤᱭᱟᱹ ᱠᱚ, ᱥᱟᱥ ᱱᱟᱹᱞᱤ ᱠᱚ ᱜᱮᱫ ᱛᱟᱭᱟ, ᱥᱟᱸᱦᱮᱫ ᱱᱟᱹᱞᱤ᱾ ᱟᱨ ᱫᱷᱚᱨᱚᱢ ᱨᱮᱱ ᱫᱚ ᱟᱨᱟᱜ ᱥᱟᱺᱰᱤ ᱠᱟᱱᱟᱭ, ᱱᱩᱭ ᱫᱚ ᱪᱷᱮᱫᱮᱭᱟ ᱠᱚ᱾ ᱟᱨ ᱢᱚᱬᱮ ᱠᱚ ᱛᱩᱨᱩᱭ ᱠᱚᱨᱮᱱ ᱫᱚ ᱯᱩᱸᱰ ᱟᱨ ᱟᱨᱟᱜ ᱢᱮᱥᱟ ᱵᱟᱨ ᱵᱩᱱᱤᱭᱟᱹ ᱥᱟᱺᱰᱤ ᱠᱟᱱᱟᱭ᱾ ᱟᱨ ᱱᱩᱠᱩ ᱫᱚ ᱯᱩᱸᱰ ᱦᱤᱸᱥ ᱨᱮᱫᱚ ᱢᱚᱬᱮ ᱠᱚ ᱠᱟᱱᱟ ᱠᱚ ᱟᱨ ᱟᱨᱟᱜ ᱦᱤᱸᱥ ᱨᱮᱫᱚ ᱛᱩᱨᱩᱭ ᱠᱚ ᱠᱟᱱᱟ ᱠᱚ᱾ ᱛᱟᱦᱚᱞᱮ ᱚᱱᱟ ᱢᱟ, ᱚᱱᱮ ᱚᱱᱟ ᱢᱚᱬᱮ ᱠᱚ ᱛᱩᱨᱩᱭ ᱠᱚᱣᱟᱜ ᱠᱷᱚᱸᱰ ᱨᱮ ᱢᱩᱪᱟᱹᱫ ᱨᱮ ᱥᱟᱱᱟᱢ ᱟᱹᱛᱩ ᱨᱮᱱ ᱫᱟᱲᱮ ᱠᱚ ᱟᱹᱛᱤᱧᱚᱜᱼᱟ ᱠᱚ᱾ ᱯᱳᱭᱞᱳ ᱢᱟᱹᱡᱷᱤ ᱦᱟᱲᱟᱢ ᱨᱮ ᱟᱹᱛᱤᱧᱚᱜᱼᱟ, ᱟᱨ ᱥᱮ ᱯᱟᱨᱟᱱᱤᱠ ᱨᱮᱱ, ᱡᱚᱜᱽ ᱢᱟᱹᱡᱷᱤ ᱨᱮᱱ, ᱱᱩᱠᱩ ᱜᱚᱰᱮᱛ ᱨᱮᱱ, ᱟᱨ ᱱᱩᱠᱩ ᱨᱮᱱ ᱱᱩᱠᱩ ᱥᱟᱱᱟᱢ ᱟᱹᱛᱤᱧ ᱠᱟᱛᱮ ᱟᱹᱛᱩ ᱨᱮᱱ ᱚᱱᱠᱟ ᱯᱚᱨ ᱯᱚᱨ ᱟᱹᱛᱤᱧᱚᱜᱼᱟ ᱠᱚ᱾ ᱢᱟᱱᱮ ᱩᱱᱤ ᱢᱚᱬᱮ ᱠᱚ ᱛᱩᱨᱩᱭ ᱠᱚᱨᱮᱱ ᱥᱟᱱᱟᱢ ᱦᱚᱲ ᱩᱱᱤ ᱠᱚ ᱢᱮᱛᱟᱭᱟ, ᱱᱩᱠᱩ ᱫᱚ ᱟᱵᱚᱨᱮᱱ ᱦᱟᱯᱲᱟᱢ ᱠᱟᱱᱟ ᱠᱚ᱾ ᱡᱮ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱱᱚᱜᱼᱚᱭ ᱛᱮᱦᱮᱧ ᱯᱷᱟᱞᱱᱟ ᱦᱚᱲᱟᱜ ᱥᱮ ᱩᱢᱩᱠ ᱯᱟᱹᱨᱤᱥ ᱨᱮᱱ ᱱᱚᱜᱼᱚᱭ ᱧᱩᱛᱩᱢ, ᱢᱟᱜᱽ ᱥᱤᱢ ᱧᱩᱛᱩᱢ ᱛᱮ ᱫᱟᱲᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱤᱞ ᱟᱛᱟᱝ ᱠᱟᱭ, ᱛᱤᱞᱟ ᱠᱟᱭ ᱯᱮ ᱜᱚᱸᱥᱟᱭ᱾ ᱦᱮᱸ, ᱩᱱᱤᱭᱟᱜ ᱚᱲᱟᱜ ᱨᱮ, ᱡᱤᱣᱤ ᱨᱮ, ᱡᱩᱛᱟ ᱨᱮ, ᱜᱷᱟᱨᱚᱸᱡᱽ ᱨᱮ ᱥᱩᱠ ᱜᱮ, ᱥᱟᱦᱟᱨ ᱜᱮ, ᱫᱷᱚᱱ ᱜᱮ, ᱫᱷᱚᱨᱚᱢ ᱜᱮ ᱥᱤᱨᱡᱟᱹᱣ ᱠᱟᱜ, ᱵᱤᱨᱡᱟᱹᱣ ᱠᱟᱜ ᱯᱮ ᱜᱚᱸᱥᱟᱭ᱾ ᱟᱫᱚ ᱱᱩᱠᱩ ᱥᱟᱱᱟᱢ ᱦᱚᱲ ᱨᱮᱱ ᱚᱱᱠᱟ ᱚᱸᱰᱮ ᱢᱤᱫᱴᱟᱝ ᱚᱱᱟ ᱜᱩᱞᱟᱹᱴ ᱠᱷᱚᱸᱰ ᱨᱮ, ᱢᱚᱬᱮ ᱠᱚ ᱛᱩᱨᱩᱭ ᱠᱚ ᱠᱷᱚᱸᱰ ᱨᱮᱠᱚ ᱟᱹᱛᱤᱧ ᱠᱚ ᱯᱷᱚᱞᱮ ᱩᱱᱠᱩ ᱚᱲᱟᱜ ᱨᱮ ᱦᱟᱯᱲᱟᱢ ᱠᱚ ᱱᱩᱠᱩ ᱱᱚᱣᱟ ᱤᱭᱟᱹ ᱠᱚ ᱧᱟᱢ ᱮᱫᱟ᱾ ᱮᱱᱦᱤᱞᱳᱜ ᱱᱩᱠᱩ ᱡᱷᱚᱛᱚ ᱚᱲᱟᱜ ᱠᱷᱚᱱᱟᱜ ᱥᱤᱢ ᱠᱚ ᱦᱤᱡᱩᱜ ᱠᱟᱱᱟ ᱢᱮᱱᱮᱠ, ᱚᱱᱟ ᱜᱷᱟᱨᱚᱸᱡᱽ ᱨᱮᱱ, ᱚᱱᱟ ᱩᱱᱠᱩᱣᱟᱜ ᱨᱮᱱ ᱟᱠᱚ ᱚᱲᱟᱜ ᱨᱮ ᱥᱤᱢ ᱡᱚᱢ ᱨᱮᱱᱟᱜ ᱟᱹᱭᱫᱟᱹᱨ ᱠᱚ ᱧᱟᱢ ᱠᱮᱫᱟ᱾ ᱟᱪᱪᱷᱟ, ᱟᱪᱪᱷᱟ᱾ ᱥᱟᱨᱟ ᱵᱚᱪᱷᱚᱨ ᱡᱮ ᱯᱮᱲᱟ ᱠᱚ ᱦᱤᱡᱩᱜᱼᱟ, ᱥᱤᱢ ᱠᱚ ᱜᱚᱡ ᱟᱠᱚᱣᱟ, ᱥᱮ ᱚᱲᱟᱜ, ᱥᱤᱢ ᱢᱟ ᱵᱚᱸᱜᱟ ᱨᱮᱱ ᱫᱟᱲᱮ ᱠᱟᱱ ᱠᱚ᱾ ᱟᱪᱪᱷᱟ᱾ ᱟᱵᱚ ᱡᱚᱛᱚ ᱥᱟᱱᱟᱢ ᱵᱚᱸᱜᱟ ᱵᱩᱨᱩ ᱫᱚ ᱥᱤᱢ ᱧᱩᱛᱩᱢ ᱛᱮᱵᱚᱱ, ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱟᱨ ᱡᱚᱛᱚ ᱠᱷᱚᱱ ᱠᱟᱡᱟᱠ ᱵᱚᱸᱜᱟ ᱧᱩᱛᱩᱢ ᱡᱚᱢ ᱥᱤᱢ, ᱟᱪᱪᱷᱟ᱾ ᱥᱤᱢ ᱧᱩᱛᱩᱢ ᱛᱮ ᱡᱚᱛᱚ᱾ ᱚᱱᱟᱛᱮ ᱢᱟᱜᱽ ᱥᱤᱢ ᱫᱚ ᱡᱚᱛᱚ ᱛᱤᱱᱟᱹᱜ ᱪᱩᱞᱦᱟᱹ ᱡᱩᱞᱩᱜᱼᱟ, ᱩᱱᱟᱹᱜ ᱜᱮ ᱫᱟᱲᱮ ᱦᱮᱡ ᱠᱟᱛᱮ ᱱᱩᱠᱩ ᱴᱷᱮᱱ ᱠᱚ ᱥᱩᱯᱨᱩᱫ ᱠᱚᱣᱟ ᱠᱚ᱾ ᱟᱵᱚ ᱱᱚᱜᱼᱚᱭ ᱡᱮ ᱯᱩᱱᱭᱟᱹ ᱠᱷᱚᱸᱰ ᱪᱮᱫᱟᱜ ᱠᱟᱱᱟ? ᱠᱟᱛᱷᱟ ᱦᱩᱭᱩᱜ ᱠᱟᱱᱟ, ᱟᱵᱚ ᱥᱮᱨᱢᱟᱯᱩᱨᱤ ᱨᱮ ᱴᱷᱟᱹᱠᱩᱨ ᱴᱷᱮᱱ ᱡᱚᱢᱥᱤᱢ ᱵᱤᱱᱛᱤ ᱨᱮᱱᱟᱜ ᱢᱩᱞ ᱠᱟᱛᱷᱟ ᱨᱮᱵᱚᱱ ᱦᱮᱡ ᱞᱮᱱᱠᱷᱟᱱ ᱧᱮᱞᱟᱵᱚᱱ, ᱴᱷᱟᱹᱠᱩᱨᱟᱜ ᱵᱟᱠᱷᱳᱞ ᱨᱮ ᱴᱷᱟᱹᱠᱩᱨ ᱴᱷᱮᱱ ᱯᱮᱭᱟ ᱵᱚᱸᱜᱟ ᱟᱭᱟᱜ ᱠᱚ ᱠᱟᱹᱢᱤ ᱠᱟᱹᱥᱱᱤ ᱨᱮᱠᱚ ᱴᱷᱟᱹᱠᱩᱨᱮ ᱫᱚᱦᱚ ᱞᱮᱫ ᱠᱚᱣᱟ᱾ ᱱᱩᱭ ᱫᱚ ᱦᱩᱭᱩᱜ ᱠᱟᱱᱟ ᱞᱤᱴᱟᱹ, ᱟᱨ ᱡᱚᱛᱚ ᱠᱷᱚᱱ ᱢᱟᱨᱟᱝ ᱦᱩᱭᱩᱜ ᱠᱟᱱᱟ ᱡᱟᱦᱮᱨ ᱵᱩᱰᱷᱤ, ᱡᱟᱦᱮᱨ ᱮᱨᱟ ᱡᱟᱦᱟᱸᱭ, ᱱᱩᱭ ᱫᱚ ᱞᱤᱴᱟᱹ ᱟᱡ ᱫᱟᱹᱭ ᱠᱟᱱᱟᱭ, ᱵᱚᱭᱦᱟ ᱥᱟᱹᱜᱟᱹᱭ ᱨᱮᱱ ᱠᱟᱱᱟ ᱠᱚ᱾ ᱟᱨ ᱱᱩᱭ ᱫᱚ ᱡᱚᱜ ᱠᱮᱭᱟᱭ, ᱨᱟᱪᱟ ᱠᱮᱭᱟᱭ, ᱜᱮᱡ ᱠᱮᱭᱟᱭ, ᱜᱩᱨᱤᱡ ᱠᱮᱭᱟᱭ, ᱟᱨ ᱴᱷᱟᱹᱠᱩᱨᱟᱜ ᱵᱟᱠᱷᱳᱞ ᱨᱮ, ᱴᱷᱟᱹᱠᱨᱟᱹᱱᱟᱜ ᱚᱲᱟᱜ ᱵᱷᱤᱛᱟᱹᱨ ᱨᱮᱱᱟᱜ ᱜᱮᱡ ᱜᱩᱨᱤᱡ, ᱡᱚᱜ ᱨᱟᱪᱟ, ᱚᱱᱟ ᱦᱟᱴᱟᱜ ᱛᱟᱭ, ᱫᱟᱹᱲᱩᱣᱟᱹ ᱛᱟᱭ, ᱡᱚᱱᱚᱜ ᱛᱟᱭ, ᱥᱟᱯᱟᱵ ᱛᱟᱭ ᱱᱩᱭᱟᱜ᱾ ᱟᱨ ᱞᱤᱴᱟᱹ ᱥᱮ ᱢᱟᱨᱟᱝ, ᱛᱟᱭᱚᱢ ᱫᱚ ᱢᱟᱨᱟᱝ ᱵᱩᱨᱩ ᱡᱟᱦᱟᱸ ᱞᱤᱴᱟᱹ ᱫᱚ, ᱱᱩᱭ ᱫᱚ ᱴᱷᱟᱹᱠᱩᱨᱟᱜ ᱡᱚᱛᱚᱭ ᱠᱟᱹᱢᱤ ᱠᱮᱭᱟ᱾ ᱴᱷᱟᱹᱠᱩᱨᱟᱜ ᱪᱟᱹᱣᱲᱤᱭᱟᱹ ᱢᱮᱞᱟ ᱨᱮ ᱡᱚᱛᱚ ᱫᱮᱵᱟᱞᱳᱠ ᱠᱚᱭ ᱡᱟᱣᱨᱟ ᱠᱮᱠᱚᱣᱟ᱾ ᱴᱷᱟᱹᱠᱩᱨᱟᱜ ᱥᱟᱸᱫᱮᱥ ᱦᱟᱸᱰᱮ ᱟᱥᱮᱱ ᱠᱮᱭᱟ, ᱫᱮᱵᱟᱞᱳᱠ ᱠᱚᱣᱟᱜ ᱰᱚᱜᱚᱨ ᱱᱚᱰᱮ ᱟᱹᱜᱩ ᱠᱮᱭᱟ᱾ ᱟᱨ ᱴᱷᱟᱹᱠᱩᱨᱟᱜ ᱛᱤᱱᱟᱹᱜ ᱢᱚᱧᱪᱚᱯᱩᱨᱤ ᱢᱮᱱᱟᱜ ᱫᱚ, ᱢᱟᱹᱱᱢᱤ ᱟᱹᱭᱩᱨ ᱥᱩᱛᱩᱜ ᱨᱮ, ᱢᱟᱹᱱᱢᱤ ᱦᱟᱨᱟ ᱵᱩᱨᱩ ᱨᱮ ᱴᱷᱟᱹᱠᱩᱨ ᱟᱨᱦᱚᱸ ᱩᱱᱤᱜᱮ ᱫᱟᱭ ᱮᱢᱟᱫᱮ ᱛᱟᱦᱮᱱᱮ᱾ ᱟᱨ ᱢᱩᱪᱟᱹᱫ ᱨᱮ ᱡᱟᱦᱟᱸᱭ ᱵᱚᱭᱦᱟ ᱛᱟᱦᱮᱸ ᱠᱟᱱ ᱫᱚ, ᱵᱚᱭᱦᱟ ᱥᱟᱹᱜᱟᱹᱭ ᱨᱮᱱ ᱡᱟᱦᱟᱸᱭ ᱫᱷᱚᱨᱚᱢ ᱠᱚ ᱢᱮᱛᱟᱭ ᱫᱚ, ᱱᱩᱭ ᱫᱷᱚᱨᱚᱢ ᱫᱚ ᱴᱷᱟᱹᱠᱩᱨᱟᱜ ᱵᱟᱠᱷᱳᱞ ᱨᱮ ᱴᱷᱟᱹᱠᱨᱟᱹᱱ ᱥᱚᱸᱜᱮ ᱱᱩᱭ ᱫᱚ ᱥᱟᱱᱟᱢ ᱫᱷᱟᱹᱨᱛᱤ ᱨᱮᱱ ᱢᱟᱹᱱᱢᱤᱭᱟᱜ ᱥᱮ ᱫᱮᱵᱟᱞᱳᱠ ᱠᱚᱣᱟᱜ ᱡᱚᱢ ᱧᱩ ᱤᱥᱤᱱ ᱵᱟᱥᱟᱝ ᱨᱮ ᱱᱩᱭ ᱴᱷᱟᱹᱠᱨᱟᱹᱱ, ᱱᱩᱭ ᱫᱷᱚᱨᱚᱢ ᱜᱮ ᱜᱚᱲᱚᱣᱟᱭ ᱠᱟᱱ ᱛᱟᱦᱮᱱᱟ᱾ ᱟᱵᱚ ᱚᱲᱟᱜ ᱨᱮ ᱢᱚᱱᱮ ᱠᱟᱜ ᱢᱮ, ᱡᱟᱦᱟᱸᱭ ᱜᱮ ᱡᱩᱫᱤ ᱟᱵᱚ ᱭᱩᱭ ᱛᱟᱦᱮᱱᱟ, ᱮᱠᱞᱟ ᱭᱩ ᱛᱚ ᱵᱟᱭ ᱤᱥᱤᱱ ᱵᱟᱥᱟᱝ ᱫᱟᱲᱮᱭᱟᱜᱼᱟ᱾ ᱛᱟᱦᱚᱞᱮ ᱢᱤᱫᱴᱟᱝ ᱜᱤᱫᱽᱨᱟᱹ ᱥᱮ ᱵᱟᱹᱵᱩ ᱜᱤᱫᱽᱨᱟᱹ ᱥᱮ ᱵᱟᱹᱵᱩ ᱡᱟᱦᱟᱸᱭ ᱜᱮ ᱛᱟᱦᱮᱱ, ᱩᱱᱤ ᱫᱩᱭᱟ ᱵᱟᱵᱟ ᱠᱟᱹᱴᱤᱡ ᱫᱟᱜ ᱟᱹᱜᱩᱭ ᱢᱮ, ᱫᱩᱭᱟ ᱠᱟᱹᱴᱤᱡ ᱛᱮᱦᱮᱧ ᱟᱵᱚ ᱵᱩᱞᱩᱝ ᱵᱟᱹᱱᱩᱜ ᱛᱟᱢᱟ, ᱫᱩ ᱫᱚᱠᱟᱱ ᱥᱮᱱ ᱠᱟᱛᱮ ᱵᱟᱵᱟ ᱫᱩ, ᱥᱮ ᱱᱚᱜᱼᱚᱭ ᱡᱮ ᱢᱤᱫᱴᱟᱝ ᱛᱟᱦᱮᱱ ᱜᱮᱭᱟ ᱢᱤᱫ ᱦᱚᱲ᱾ ᱛᱟᱦᱚᱞᱮ ᱚᱱᱮ ᱚᱱᱟ ᱯᱮᱭᱟ ᱯᱟᱴᱟ ᱡᱚᱠᱷᱚᱱ ᱢᱟᱹᱱᱢᱤ ᱦᱤᱸᱥ ᱨᱮ ᱴᱷᱟᱹᱠᱩᱨᱮ ᱪᱟᱞ ᱠᱮᱫᱟ, ᱛᱟᱦᱚᱞᱮ ᱴᱷᱟᱹᱠᱩᱨᱮ ᱢᱮᱱ ᱠᱮᱫᱟ, "ᱟᱯᱮ ᱯᱮ ᱦᱚᱲ ᱜᱮ ᱟᱹᱞᱤᱧ ᱦᱩᱭᱮ ᱟᱹᱞᱤᱧᱟᱜ ᱯᱟᱴᱟ ᱫᱚ ᱢᱟᱹᱱᱢᱤ ᱴᱷᱮᱱ ᱟᱛᱟᱝ ᱯᱮ᱾" ᱛᱟᱦᱚᱞᱮ ᱱᱩᱠᱩ ᱟᱵᱚ ᱚᱠᱟᱨᱮ ᱱᱩᱠᱩ ᱵᱚᱱ ᱧᱟᱢ ᱠᱚᱣᱟ? ᱟᱵᱚ ᱡᱚᱠᱷᱚᱱ ᱜᱮ ᱵᱟᱯᱞᱟ ᱦᱩᱭᱩᱜᱼᱟ, ᱵᱟᱯᱞᱟ ᱨᱮᱵᱚᱱ ᱧᱮᱞ ᱠᱚᱣᱟ ᱵᱚᱱ, ᱢᱟᱨᱟᱝ ᱵᱩᱨᱩ ᱨᱩᱯ ᱨᱮ ᱟᱵᱚ ᱩᱱᱤ ᱡᱟᱶᱟᱭ ᱠᱚᱲᱟ ᱢᱮᱱᱟᱭᱟ, ᱡᱟᱦᱟᱸᱭ ᱴᱷᱟᱹᱠᱩᱨᱟᱜ ᱦᱤᱸᱥ ᱠᱟᱱᱟ᱾ ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱡᱟᱦᱟᱸᱭ ᱫᱚ ᱴᱷᱟᱹᱠᱨᱟᱹᱱᱟᱜ ᱦᱤᱸᱥ ᱠᱟᱱᱟ᱾ ᱟᱨ ᱞᱩᱝᱛᱤ ᱨᱩᱯ ᱨᱮ ᱫᱷᱚᱨᱚᱢ ᱢᱮᱱᱟᱭᱟ, ᱡᱟᱦᱟᱸᱭ ᱫᱚ ᱚᱱᱟ ᱦᱚᱸ ᱴᱷᱟᱹᱠᱩᱨᱟᱜ ᱦᱤᱸᱥ ᱠᱟᱱᱟ᱾ ᱟᱨ ᱢᱚᱬᱮ ᱠᱚ ᱛᱩᱨᱩᱭ ᱠᱚᱫᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱡᱟᱦᱟᱸᱭ ᱫᱚ ᱱᱩᱠᱩ ᱯᱤᱞᱪᱩ ᱦᱟᱲᱟᱢ ᱯᱳᱭᱞᱳ ᱦᱚᱯᱚᱱ ᱠᱟᱱᱟ ᱠᱚ, ᱞᱤᱴᱟᱹ ᱠᱟᱹᱛᱨᱤ, ᱵᱷᱤᱢ ᱚᱨᱡᱩᱱ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱡᱮ ᱢᱚᱬᱮ ᱦᱚᱲ ᱠᱟᱱ ᱫᱚᱠᱚ, ᱩᱱᱠᱩᱱᱟᱜ ᱢᱚᱬᱮ ᱠᱚᱣᱟᱜ ᱯᱟᱴᱟ ᱱᱩᱠᱩ ᱢᱚᱬᱮ ᱠᱚ ᱢᱮᱱᱟᱜ ᱠᱚᱣᱟ᱾ ᱚᱱᱟᱛᱮ ᱟᱵᱚᱣᱟᱜ ᱡᱟᱦᱟᱸ ᱜᱩᱞᱟᱹᱴ, ᱟᱵᱚ ᱡᱟᱦᱟᱸ ᱡᱷᱚᱛᱚ ᱦᱚᱲᱟᱜ, ᱟᱹᱰᱤ ᱦᱚᱲ ᱠᱚ ᱢᱮᱱᱟ ᱡᱮ ᱫᱷᱚᱨᱚᱢ ᱫᱚ ᱟᱨᱣᱟ ᱥᱤᱸᱫᱩᱨ, ᱢᱟᱱᱮ ᱦᱟᱹᱱᱤ ᱫᱷᱚᱨᱚᱢ ᱴᱷᱟᱹᱠᱩᱨ ᱠᱟᱱᱟᱭ, ᱩᱱᱤ ᱵᱚᱱ ᱮᱢᱟᱭᱟ, ᱩᱱᱤ ᱵᱟᱝ, ᱚᱱᱟ ᱫᱚ ᱵᱟᱝ᱾ ᱫᱷᱚᱨᱢᱚ ᱴᱷᱟᱹᱠᱩᱨ ᱫᱚ ᱥᱮ ᱥᱚᱭᱚᱝ ᱴᱷᱟᱹᱠᱩᱨ ᱫᱚ ᱥᱮᱵᱟ ᱨᱮᱱᱟᱜ ᱫᱟᱲᱮ ᱢᱟᱹᱱᱢᱤ ᱴᱷᱮᱱ ᱵᱟᱹᱱᱩᱜ ᱟᱱ᱾ ᱢᱟᱹᱱᱢᱤ ᱵᱟᱠᱚ, ᱩᱱᱤ ᱫᱚ ᱴᱷᱟᱹᱠᱩᱨ ᱪᱮᱫ ᱮ ᱞᱟᱹᱭ ᱠᱮᱫᱟ? ᱡᱮ ᱴᱷᱟᱹᱠᱩᱨ ᱥᱤᱨᱡᱚᱱ ᱠᱟᱱᱟ ᱠᱚ ᱱᱩᱠᱩ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱥᱮ ᱟᱨᱚ ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱛᱤᱱᱟᱹᱜ ᱩᱯᱮᱞ ᱵᱚᱸᱜᱟ, ᱟᱫᱽᱣᱟ ᱪᱟᱣᱞᱮ ᱵᱚᱸᱜᱟ, ᱱᱩᱠᱩ ᱠᱟᱱᱟ ᱠᱚ᱾ ᱛᱚ ᱢᱮᱱ ᱠᱮᱫᱟ, ᱟᱯᱮ, ᱤᱧᱟᱹᱜ ᱥᱟᱸᱫᱮᱥ ᱩᱱᱠᱩ ᱛᱟᱞᱟᱛᱮ, ᱟᱯᱮ ᱛᱟᱞᱟᱛᱮ ᱤᱧ ᱴᱷᱮᱱ ᱦᱤᱡᱩᱜᱼᱟ᱾ ᱛᱟᱦᱚᱞᱮ ᱩᱱᱠᱩ, ᱡᱟᱨ ᱡᱚᱱᱱᱚ ᱴᱷᱟᱹᱠᱩᱨᱟᱜ ᱫᱚ ᱠᱳᱱᱳ ᱵᱚᱸᱜᱟ ᱵᱟᱹᱱᱩᱜ ᱛᱟᱵᱚᱱᱟ᱾ ᱟᱨ ᱴᱷᱟᱹᱠᱩᱨ ᱚᱠᱟ ᱨᱮᱵᱚᱱ ᱧᱟᱢᱮᱭᱟ? ᱟᱵᱚ ᱫᱚ ᱡᱚᱢᱥᱤᱢ ᱵᱤᱱᱛᱤ ᱨᱮᱵᱚᱱ ᱧᱟᱢᱮᱭᱟ᱾ ᱡᱚᱢᱥᱤᱢ ᱵᱤᱱᱛᱤ ᱴᱷᱟᱹᱠᱩᱨ, ᱚᱱᱟ ᱠᱟᱛᱷᱟ ᱵᱚᱱ ᱥᱤᱨᱡᱚᱱ ᱨᱟᱹᱲ ᱨᱮᱵᱚᱱ ᱧᱟᱢᱮᱭᱟ᱾ ᱚᱱᱟᱛᱮ ᱴᱷᱟᱹᱠᱩᱨ ᱴᱷᱟᱹᱠᱨᱟᱹᱱᱟᱜ ᱫᱮᱵᱟ ᱥᱮᱵᱟ ᱫᱚ ᱟᱵᱚ ᱢᱟᱹᱱᱢᱤ ᱵᱟᱵᱚᱱ ᱫᱟᱲᱮᱭᱟᱜ ᱛᱮ, ᱩᱱᱠᱩ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱟᱵᱚ ᱴᱷᱮᱱ ᱱᱚᱣᱟ ᱦᱤᱡᱩᱜᱼᱟ᱾ ᱢᱟᱹᱱᱢᱤᱭᱟᱜ ᱡᱚᱠᱷᱚᱱ ᱱᱚᱣᱟ ᱜᱚᱡ ᱜᱩᱨ ᱦᱩᱭᱱᱟ, ᱩᱱ ᱥᱚᱢᱚᱭ ᱮᱸᱫᱮᱞ ᱥᱤᱧ ᱢᱟᱸᱫᱟᱱ ᱥᱤᱧ ᱛᱟᱹᱠᱤᱱᱮ ᱠᱩᱞ ᱞᱮᱫ ᱠᱤᱱᱟ ᱞᱤᱴᱟᱹ ᱴᱷᱟᱹᱠᱩᱨ ᱴᱷᱮᱱ᱾ ᱴᱷᱟᱹᱠᱩᱨ ᱠᱮᱣᱥᱟᱹᱨᱤ ᱫᱟᱜ ᱨᱮᱱᱟᱜ, ᱠᱮᱣᱥᱟᱹᱨᱤ ᱰᱟᱹᱰᱤ ᱨᱮᱱᱟᱜ ᱫᱟᱜ ᱮᱢᱟᱫ ᱠᱤᱱ ᱛᱟᱦᱮᱸᱫ᱾ ᱟᱨ ᱱᱚᱣᱟ ᱯᱚᱭᱨᱟᱱᱤ ᱥᱟᱠᱟᱢ ᱨᱮ ᱤᱫᱤᱭᱮᱫ ᱛᱮ, ᱟᱹᱜᱩᱭᱮᱫ ᱛᱟᱦᱮᱸᱫ, "ᱱᱚᱣᱟ ᱤᱫᱤ ᱯᱮ, ᱥᱤᱫ ᱥᱚᱡᱷᱮ ᱟᱯᱮ ᱱᱚᱣᱟ ᱨᱮ᱾" ᱟᱵᱟᱨ ᱴᱷᱟᱹᱠᱩᱨᱮ ᱵᱩᱡᱽ ᱠᱮᱫᱟ, ᱫᱩ ᱥᱮᱨᱢᱟᱯᱩᱨᱤ ᱠᱷᱚᱱ ᱡᱩᱫᱤ ᱱᱩᱠᱩ ᱢᱟᱹᱱᱢᱤ ᱥᱚᱡᱷᱮ ᱤᱧ ᱴᱷᱮᱱ ᱠᱚ ᱦᱤᱡᱩᱜᱼᱟ, ᱢᱚᱧᱪᱚᱯᱩᱨᱤ ᱠᱷᱚᱱ ᱥᱮᱨᱢᱟᱯᱩᱨᱤ ᱛᱮ, ᱛᱟᱦᱚᱞᱮ ᱛᱚ ᱱᱩᱠᱩ ᱚᱸᱡᱽᱨᱟᱭᱟᱠᱚ ᱥᱮ ᱱᱩᱠᱩᱣᱟᱜ ᱞᱤᱴᱟᱹ ᱥᱮ ᱡᱟᱦᱮᱨ ᱮᱨᱟ ᱥᱮ ᱱᱩᱠᱩᱣᱟᱜ ᱢᱟᱹᱱ ᱵᱟᱝ ᱛᱟᱦᱮᱱᱟ᱾ ᱛᱟᱦᱚᱞᱮ ᱟᱨᱚ ᱢᱤᱫᱴᱟᱝ ᱟᱨᱚ ᱱᱚᱝᱠᱟ ᱦᱚᱲᱢᱚ ᱨᱮᱱᱟᱜ ᱢᱟᱹᱭᱞᱟᱹ ᱠᱷᱚᱱ ᱜᱮ ᱚᱝ ᱫᱟᱲᱮᱛᱮ ᱢᱤᱫᱴᱟᱝ ᱠᱤᱠᱤᱨ ᱵᱮᱱᱟᱣ ᱠᱟᱛᱮ ᱛᱚᱵᱟᱜ ᱵᱷᱩᱜᱟᱹᱜ ᱦᱚᱴᱚ ᱠᱟᱫᱟᱭ᱾ ᱢᱮᱱ ᱠᱮᱫᱟᱭ, ᱟᱫᱚ ᱫᱟᱜ ᱚᱸᱰᱮ ᱧᱩᱨᱩᱭᱮᱱᱟ, ᱫᱟᱜ ᱵᱟᱹᱠᱤᱱ ᱤᱫᱤ ᱫᱟᱲᱮᱭᱟᱫᱟ᱾ ᱛᱚ ᱡᱚᱢᱥᱤᱢ ᱵᱤᱱᱛᱤ ᱱᱚᱣᱟ ᱠᱟᱛᱷᱟ ᱨᱮ ᱟᱫᱚ ᱞᱤᱴᱟᱹ ᱦᱚᱦᱚ ᱠᱟᱛᱮ ᱢᱮᱛᱟ ᱫᱮᱭᱟᱭ, "ᱞᱤᱴᱟᱹ, ᱟᱢ ᱫᱚ ᱥᱮᱨᱢᱟ ᱯᱩᱨᱤ ᱛᱮ ᱢᱟᱹᱱᱢᱤ ᱟᱞᱚᱢ ᱠᱳᱞ ᱠᱚᱣᱟ᱾ ᱩᱱᱠᱩ ᱦᱳᱭ, ᱩᱱᱠᱩᱣᱟᱜ ᱡᱤᱣᱤ ᱫᱚ ᱟᱢ ᱜᱮ ᱤᱧ ᱴᱷᱮᱱ ᱤᱫᱤ ᱟᱹᱜᱩᱭ ᱢᱮ᱾ ᱟᱹᱞᱤᱧᱟᱜ ᱡᱟᱦᱟᱸ ᱠᱟᱹᱢᱤ ᱦᱚᱨᱟ, ᱟᱹᱞᱤᱧ ᱦᱚᱸ ᱟᱛᱟᱝ ᱠᱟᱛᱮ ᱟᱹᱞᱤᱧ ᱴᱷᱮᱱ ᱥᱳᱯᱨᱳᱫ ᱯᱮ᱾" ᱚᱱᱟᱛᱮ ᱟᱵᱚ ᱡᱚᱢᱥᱤᱢ ᱵᱤᱱᱛᱤ ᱯᱷᱚᱞᱳ ᱟᱯ ᱞᱮᱠᱷᱟᱱ ᱫᱚ, ᱧᱮᱞ ᱞᱮᱠᱷᱟᱱ ᱫᱚ, ᱟᱵᱚ ᱫᱚ ᱩᱱᱤ ᱴᱷᱟᱹᱠᱩᱨ ᱫᱚ ᱵᱟᱵᱚᱱ ᱵᱚᱸᱜᱟ ᱫᱟᱲᱮᱭᱟᱭᱟ᱾ ᱟᱨ ᱫᱷᱚᱨᱚᱢ ᱫᱚ ᱱᱚᱝᱠᱟ ᱟᱹᱵᱽᱲᱤ ᱥᱟᱹᱵᱽᱲᱤ ᱵᱟᱭ ᱪᱚᱞ ᱠᱷᱟᱹᱛᱤᱨ ᱛᱮ, ᱦᱟᱺᱰᱤ ᱯᱟᱹᱣᱨᱟᱹ ᱵᱟᱭ ᱧᱩᱭ ᱠᱷᱟᱹᱛᱤᱨ ᱛᱮ, ᱥᱤᱸᱫᱩᱨ ᱨᱮ ᱥᱩᱱᱩᱢ ᱵᱟᱭ ᱦᱟᱛᱟᱣ ᱠᱷᱟᱹᱛᱤᱨ ᱛᱮ, ᱩᱱᱤ ᱫᱚ ᱟᱨᱣᱟ ᱥᱤᱸᱫᱩᱨ ᱜᱮ ᱫᱷᱚᱨᱚᱢ ᱫᱚ ᱮᱢᱟᱭ ᱦᱩᱭᱩᱜᱼᱟ᱾ ᱚᱱᱠᱟ ᱞᱮᱠᱟᱛᱮ ᱡᱩᱫᱤ ᱫᱷᱚᱨᱚᱢ ᱵᱟᱵᱚᱱ ᱮᱢᱟᱭᱟ, ᱛᱟᱦᱚᱞᱮ ᱞᱩᱝᱛᱤᱡ ᱵᱮᱜᱚᱨ ᱪᱤᱠᱟᱹ ᱛᱮᱵᱚᱱ ᱵᱟᱯᱞᱟᱜᱼᱟ? ᱚᱱᱠᱟᱱᱟᱜ ᱤᱭᱟᱹ ᱢᱮᱱᱟᱜᱼᱟ᱾ ᱟᱨ ᱢᱚᱬᱮ ᱠᱚ ᱛᱩᱨᱩᱭ ᱠᱚᱫᱚ ᱟᱵᱚᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱟᱨ ᱩᱱᱠᱩ ᱨᱮᱱ ᱮᱨᱟ ᱠᱚ ᱠᱟᱱᱟ ᱠᱚ᱾ ᱟᱪᱪᱷᱟ, ᱜᱩᱨᱩ ᱵᱟᱵᱟ ᱢᱮᱱ ᱠᱮᱫᱟ, ᱢᱟᱜᱽ ᱥᱤᱢ ᱵᱚᱸᱜᱟ ᱵᱩᱨᱩ ᱨᱮ ᱯᱩᱱᱭᱟ ᱫᱟᱲᱮ ᱠᱚ ᱞᱟᱜᱟᱜ ᱠᱟᱱ ᱛᱟᱵᱚᱱᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ᱾ ᱟᱫᱚ ᱱᱩᱠᱩ ᱫᱟᱲᱮ ᱨᱮᱱᱟᱜ ᱵᱷᱟᱜᱽ ᱥᱮ ᱜᱩᱱ, ᱥᱟᱫᱟ, ᱟᱨᱟᱜ ᱥᱮ ᱦᱮᱨᱟᱴ ᱠᱟᱞᱚᱴ ᱵᱚᱱ ᱢᱮᱱᱫᱟ, ᱵᱟᱨᱵᱩᱱᱤᱭᱟᱹ ᱵᱚᱱ ᱢᱮᱱᱫᱟ, ᱵᱷᱟᱜᱽ ᱠᱟᱨᱚᱱ ᱛᱚ ᱢᱮᱱᱟᱜᱼᱟ᱾ ᱱᱤᱭᱟᱹ ᱫᱚ ᱪᱮᱫ ᱠᱚ ᱢᱮᱛᱟᱜ ᱠᱟᱱᱟ? ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱱᱚᱣᱟ, ᱟᱵᱚ ᱱᱚᱰᱮ ᱯᱩᱱᱭᱟᱹ ᱵᱚᱱ ᱮᱢ ᱨᱮᱦᱚᱸ ᱟᱨ ᱢᱤᱫᱴᱟᱝ ᱵᱚᱱ ᱮᱢᱟ, ᱚᱱᱟ ᱫᱚ ᱵᱟᱵᱚᱱ ᱜᱟᱞᱢᱟᱨᱟᱣ ᱮᱫᱟ᱾ ᱚᱱᱟ ᱦᱩᱭᱩᱜ ᱠᱟᱱᱟ ᱥᱤᱢᱟᱹ ᱥᱟᱹᱲᱮ ᱨᱮ ᱦᱮᱸᱫᱮ ᱥᱤᱢ ᱵᱚᱱ ᱮᱢᱮᱭᱟ, ᱦᱮᱸᱫᱮ ᱠᱟᱞᱚᱴ ᱵᱚᱱ ᱮᱢᱮᱭᱟ᱾ ᱠᱟᱛᱷᱟ ᱦᱩᱭᱩᱜ ᱠᱟᱱᱟ, ᱟᱵᱚ ᱱᱚᱣᱟ ᱴᱷᱟᱹᱠᱩᱨᱟᱜ ᱥᱤᱨᱡᱚᱱ ᱯᱮᱭᱟ ᱦᱤᱸᱥ ᱛᱮ ᱟᱹᱪᱩᱨᱚᱜ ᱠᱟᱱᱟ, ᱥᱤᱨᱡᱚᱱ ᱫᱟᱲᱮ, ᱯᱟᱞᱟᱣ ᱫᱟᱲᱮ, ᱱᱟᱥᱟᱣ ᱫᱟᱲᱮ᱾ ᱯᱷᱚᱴᱮᱞ, ᱚᱴᱷᱮᱞ, ᱚᱪᱚᱜ᱾ ᱥᱟᱹᱫᱷᱩ ᱨᱟᱢᱪᱟᱸᱫᱽ ᱢᱩᱨᱢᱩᱭ ᱞᱟᱹᱭ ᱠᱮᱫᱟ, ᱥᱚᱡᱷᱮ ᱠᱟᱛᱷᱟᱭ ᱞᱟᱹᱭ ᱠᱮᱫᱟ᱾ ᱢᱤᱫ ᱫᱷᱟᱣ ᱯᱷᱚᱴᱮᱞ ᱮᱱᱟ, ᱚᱴᱷᱮᱞ ᱮᱱᱟ, ᱦᱟᱨᱟᱭᱮᱱᱟ, ᱚᱪᱚᱜ ᱮᱱᱟ, ᱱᱟᱥᱟᱣ ᱮᱱᱟ᱾ ᱛᱟᱦᱚᱞᱮ ᱥᱤᱨᱡᱚᱱ ᱫᱟᱲᱮ ᱨᱩᱯ ᱨᱮᱫᱚ ᱯᱩᱸᱰ ᱨᱚᱝ ᱠᱟᱱᱟ᱾ ᱱᱚᱣᱟ ᱫᱚ ᱢᱟᱨᱟᱝ ᱵᱩᱨᱩᱭ ᱟᱛᱟᱝᱟ, ᱴᱷᱟᱹᱠᱩᱨ ᱦᱩᱭ᱾ ᱚᱸᱰᱮ ᱢᱮᱱ ᱠᱟᱛᱮ ᱢᱟᱨᱟᱝ ᱵᱩᱨᱩ ᱧᱩᱛᱩᱢ ᱛᱮ ᱯᱩᱸᱰ ᱨᱚᱝ ᱨᱮ ᱮᱢ ᱠᱟᱛᱮ ᱥᱤᱨᱡᱚᱱ ᱫᱟᱲᱮ ᱵᱚᱱ ᱟᱵᱚ ᱵᱚᱱ ᱵᱟᱛᱟᱨᱮᱫ ᱛᱟᱵᱚᱱᱟ, ᱨᱤᱪᱟᱨᱡᱽ ᱮᱫᱟ ᱵᱚᱱ, ᱟᱵᱚᱣᱟᱜ ᱫᱟᱲᱮ ᱵᱚᱱ ᱥᱳᱯᱨᱳᱫ ᱠᱟᱛᱮ ᱵᱚᱱ ᱠᱚᱭ ᱡᱚᱝ ᱠᱟᱱᱟ ᱡᱮ, "ᱦᱮ ᱴᱷᱟᱹᱠᱩᱨ, ᱤᱧ ᱴᱷᱮᱱ ᱡᱟᱦᱟᱸ ᱱᱚᱣᱟ ᱥᱤᱨᱡᱚᱱ ᱫᱟᱲᱮᱢ ᱮᱢ ᱠᱟᱫᱟ, ᱱᱚᱜᱼᱚᱭ ᱯᱩᱸᱰ ᱫᱟᱲᱮ ᱨᱮ ᱢᱟᱨᱟᱝ ᱵᱩᱨᱩ ᱨᱮ ᱮᱢᱟᱢ ᱠᱟᱹᱱᱟᱹᱧ ᱟᱢ, ᱱᱚᱣᱟ ᱫᱮᱱ ᱵᱚᱨᱠᱮᱛ ᱠᱟᱹᱛᱤᱧ ᱢᱮ ᱴᱷᱟᱹᱠᱩᱨ, ᱢᱚᱧᱪᱚᱯᱩᱨᱤ ᱨᱮ ᱥᱤᱨᱡᱚᱱ ᱫᱚ ᱡᱤᱭᱟᱹᱲ ᱫᱚᱦᱚᱭ ᱢᱮ ᱴᱷᱟᱹᱠᱩᱨ᱾" ᱢᱩᱞ ᱠᱟᱛᱷᱟ ᱫᱚ ᱱᱚᱣᱟ ᱠᱟᱱᱟ᱾ ᱟᱨ ᱟᱨᱟᱜ ᱫᱟᱨ ᱨᱚᱝ ᱫᱚ ᱦᱩᱭᱩᱜ ᱠᱟᱱᱟ ᱯᱟᱞᱟᱣ ᱫᱟᱲᱮ᱾ ᱟᱨᱟᱜ ᱨᱚᱝ ᱫᱚ ᱵᱟᱨ ᱴᱷᱮᱱ ᱟᱹᱛᱤᱧᱚᱜᱼᱟ᱾ ᱢᱤᱫᱴᱟᱝ ᱦᱩᱭᱩᱜ ᱠᱟᱱᱟ ᱡᱟᱦᱮᱨ ᱮᱨᱟ ᱴᱷᱮᱱ, ᱩᱱᱤ ᱫᱚ ᱜᱩᱞᱤ ᱯᱟᱹᱴᱷᱤ ᱠᱟᱱᱟᱭ, ᱟᱨᱟᱜ ᱯᱟᱹᱴᱷᱤ, ᱟᱨ ᱮᱢᱱᱤ ᱫᱚ ᱥᱤᱢ ᱫᱚ ᱠᱟᱞᱚᱴ ᱫᱚ ᱵᱟᱠᱚ ᱟᱨᱟᱜᱚᱜᱼᱟ, ᱦᱮᱲᱟᱜᱚᱜᱼᱟ ᱠᱚ, ᱚᱱᱟᱛᱮ ᱦᱮᱲᱟᱜ ᱠᱟᱞᱚᱴ ᱵᱚᱱ ᱞᱟᱹᱭᱟ᱾ ᱟᱨ ᱱᱩᱭ ᱢᱟᱜ ᱢᱚᱬᱮ ᱫᱚ ᱡᱮᱢᱚᱱ ᱜᱩᱞᱤ ᱯᱟᱹᱴᱷᱤ ᱠᱟᱱᱟᱭ, ᱩᱱᱤ ᱯᱩᱸᱰ ᱵᱚᱫᱟ ᱠᱟᱱᱟᱭ ᱢᱟᱨᱟᱝ ᱵᱩᱨᱩ ᱨᱮᱱ ᱫᱚ, ᱟᱵᱟᱨ ᱫᱷᱚᱨᱚᱢ ᱨᱮᱱ ᱫᱚ ᱜᱳᱞᱟ ᱵᱚᱫᱟ ᱠᱟᱱᱟᱭ, ᱢᱟᱱᱮ ᱟᱨᱟᱜ ᱵᱚᱫᱟ᱾ ᱚᱸᱰᱮ ᱫᱚ ᱟᱨᱟᱜ ᱥᱟᱺᱰᱤ ᱵᱚᱱ ᱮᱢᱮᱭᱟ᱾ ᱚᱸᱰᱮ ᱮᱢ ᱠᱟᱛᱮ ᱟᱵᱚ ᱵᱚᱱ ᱞᱟᱹᱭᱫᱟ, "ᱦᱮ ᱴᱷᱟᱹᱠᱩᱨ, ᱦᱮ ᱡᱟᱦᱮᱨ ᱮᱨᱟ, ᱢᱮᱱ ᱟᱢᱟᱜ ᱨᱩᱯ ᱨᱮ ᱱᱚᱜᱼᱚᱭ ᱟᱢᱟᱜ ᱡᱟᱦᱮᱨ ᱮᱨᱟ ᱨᱩᱯ ᱨᱮ ᱤᱧᱟᱹᱜ ᱡᱟᱦᱟᱸ ᱯᱟᱞᱟᱣ ᱫᱟᱲᱮ, ᱱᱚᱜᱼᱚᱭ ᱟᱢ ᱴᱷᱮᱱᱤᱧ ᱥᱩᱯᱨᱩᱫ ᱮᱫᱟ ᱟᱨᱟᱜ ᱨᱚᱝ ᱨᱮ᱾ ᱫᱮᱱ ᱤᱧ ᱡᱤᱣᱤ ᱵᱚᱨᱠᱮᱛ ᱠᱟᱹᱛᱤᱧ ᱢᱮ ᱴᱷᱟᱹᱠᱩᱨ᱾ ᱟᱵᱟᱨ ᱡᱟᱦᱟᱸᱭ ᱫᱷᱚᱨᱚᱢ ᱴᱷᱮᱱ ᱮᱢ ᱦᱩᱭᱩᱜ ᱠᱟᱱᱟ, ᱫᱷᱚᱱ ᱫᱷᱚᱨᱚᱢ ᱫᱚ ᱥᱟᱱᱟᱢ ᱠᱤᱪᱷᱩ ᱫᱷᱚᱨᱚᱢ ᱜᱚᱸᱥᱟᱭ ᱜᱮ ᱡᱚᱜᱟᱣ ᱮᱫᱟᱭ᱾ ᱟᱵᱚ ᱡᱚᱠᱷᱚᱱ ᱢᱤᱫᱴᱟᱝ ᱜᱤᱫᱽᱨᱟᱹ ᱵᱚᱱ ᱪᱷᱟᱹᱴᱭᱟᱹᱨᱮᱭᱟ, ᱩᱱ ᱫᱚ ᱢᱟᱨᱟᱝ ᱵᱩᱨᱩ ᱴᱷᱮᱱ ᱫᱚ ᱵᱟᱵᱚᱱ ᱥᱩᱯᱨᱩᱫᱮᱭᱟ, ᱟᱵᱚ ᱫᱷᱚᱨᱚᱢ ᱴᱷᱮᱱ ᱵᱚᱱ ᱥᱩᱯᱨᱩᱫᱮᱭᱟ᱾ ᱪᱷᱟᱹᱴᱭᱟᱹᱨ ᱜᱮ ᱦᱩᱭᱩᱜ ᱠᱟᱱᱟ ᱟᱵᱚ ᱥᱟᱱᱛᱟᱲ ᱡᱟᱹᱛᱤᱭᱟᱜ ᱡᱟᱦᱟᱸ ᱫᱚ ᱪᱟᱪᱳ ᱪᱷᱟᱹᱴᱭᱟᱹᱨ, ᱱᱚᱣᱟ ᱪᱷᱟᱹᱴᱭᱟᱹᱨ ᱜᱮ ᱦᱩᱭᱩᱜ ᱠᱟᱱᱟ ᱟᱵᱚᱣᱟᱜ ᱫᱤᱠᱠᱷᱟ ᱠᱟᱱᱟ, ᱵᱟᱯᱛᱤᱥᱢᱚ ᱠᱟᱱᱟ᱾ ᱱᱚᱣᱟ ᱜᱮ ᱫᱷᱚᱨᱚᱢ ᱫᱟᱱ ᱠᱟᱱᱟ᱾ ᱢᱤᱫᱴᱟᱝ ᱜᱤᱫᱽᱨᱟᱹ ᱪᱷᱟᱹᱴᱭᱟᱹᱨ ᱡᱩᱫᱤ ᱪᱟᱪᱳ ᱪᱷᱟᱹᱴᱭᱟᱹᱨ ᱵᱟᱝ ᱦᱩᱭᱮᱱ ᱛᱟᱭᱟ, ᱱᱩᱭ ᱜᱤᱫᱽᱨᱟᱹᱣᱟᱜ ᱫᱚ ᱵᱟᱯᱞᱟ ᱦᱚᱸ ᱵᱟᱝ ᱦᱩᱭᱩᱜᱼᱟ᱾ ᱟᱨ ᱵᱤᱱ ᱪᱷᱟᱹᱴᱭᱟᱹᱨ ᱛᱮ ᱡᱟᱦᱟᱸᱭ ᱜᱚᱡ ᱞᱮᱱᱠᱷᱟᱱ ᱫᱚ ᱱᱩᱭ ᱫᱚ ᱡᱮᱞᱮᱧ ᱰᱟᱦᱟᱨ ᱠᱟᱹᱢᱤ ᱦᱚᱸ ᱵᱟᱝ ᱦᱩᱭᱩᱜᱼᱟ᱾ ᱱᱩᱭ ᱫᱚ ᱡᱚᱵᱽᱨᱟ ᱞᱮᱠᱟ ᱜᱤᱰᱤ ᱠᱟᱛᱮ ᱠᱚ ᱛᱩᱯᱩ ᱠᱟᱛᱮ ᱚᱲᱟᱜ ᱠᱚ ᱵᱚᱞᱚᱱᱟ᱾ ᱛᱟᱨ ᱢᱟᱱᱮ ᱢᱤᱫᱴᱟᱝ ᱟᱵᱚᱣᱟᱜ ᱫᱷᱚᱨᱚᱢ ᱫᱤᱠᱠᱷᱟ ᱦᱩᱭᱩᱜ ᱠᱟᱱᱟ, ᱩᱱᱤ ᱫᱷᱚᱨᱚᱢ ᱴᱷᱮᱱ ᱫᱟᱜ ᱛᱮᱵᱚᱱ ᱮᱢᱮᱭᱟ᱾ ᱫᱟᱜ ᱜᱮ, ᱚᱱᱟ ᱫᱷᱚᱨᱚᱢ ᱫᱟᱜ ᱮ ᱪᱚᱭᱟ᱾ ᱟᱨ ᱚᱱᱟ ᱥᱚᱸᱜᱮ ᱩᱱ ᱫᱚ ᱟᱵᱚ ᱡᱮᱢᱚᱱ ᱪᱷᱟᱹᱴᱭᱟᱹᱨ ᱨᱮᱫᱚ ᱫᱷᱚᱨᱚᱢᱮ ᱢᱟᱨᱟᱝᱚᱜᱼᱟ, ᱢᱟᱨᱟᱝ ᱵᱩᱨᱩᱭ ᱛᱟᱭᱚᱢᱚᱜᱼᱟ, ᱯᱟᱱᱛᱮᱜᱼᱟᱭ᱾ ᱟᱵᱟᱨ ᱵᱟᱯᱞᱟ ᱨᱮᱫᱚ ᱢᱟᱨᱟᱝ ᱵᱩᱨᱩᱭ ᱢᱟᱨᱟᱝᱚᱜᱼᱟ᱾ ᱡᱟᱦᱮᱨ ᱮᱨᱟ ᱫᱷᱚᱨᱚᱢ ᱛᱟᱭᱚᱢ ᱥᱮᱫ ᱨᱮ ᱛᱟᱦᱮᱱᱟ, ᱢᱚᱬᱮ ᱠᱚ ᱛᱩᱨᱩᱭ ᱠᱚ ᱞᱟᱦᱟ ᱨᱮ ᱛᱟᱦᱮᱱᱟᱭ᱾ ᱟᱵᱟᱨ ᱚᱱᱠᱟᱜᱮ ᱚᱱᱠᱟ ᱥᱟᱱᱟᱢ ᱨᱮᱱᱟᱜ ᱤᱭᱟᱹ ᱢᱮᱱᱟᱜᱼᱟ᱾ ᱛᱟ ᱤᱱᱟᱹ ᱞᱮᱠᱟᱛᱮ ᱩᱱᱤ ᱟᱵᱚ ᱤᱭᱟᱹ ᱫᱚ, ᱴᱷᱟᱹᱠᱩᱨ ᱫᱚ ᱤᱭᱟᱹ ᱨᱮᱵᱚᱱ ᱵᱟᱵᱚᱱ ᱥᱮᱵᱟ ᱫᱟᱲᱮᱭᱟᱭᱟ, ᱢᱟᱨᱟᱝ ᱵᱩᱨᱩ ᱜᱮᱵᱚᱱ ᱥᱮᱵᱟᱭᱮᱭᱟ᱾ ᱦᱮᱸ, ᱚᱱᱮ ᱚᱱᱟ ᱠᱟᱛᱷᱟ ᱠᱟᱱᱟ᱾ ᱚᱱᱟ ᱢᱮᱱ ᱟᱲᱟᱜ ᱛᱚ ᱢᱮᱱ ᱠᱮᱫᱟ ᱛᱚ, ᱚᱱᱟ ᱫᱷᱚᱨᱚᱢ ᱢᱚᱬᱮ ᱠᱚ ᱛᱩᱨᱩᱭ ᱠᱚ᱾ ᱟᱫᱚ ᱱᱤᱭᱟᱹ ᱠᱚ ᱤᱥᱤᱱ ᱵᱟᱥᱟᱝ ᱫᱚ ᱟᱵᱟᱨ ᱪᱮᱫ ᱞᱮᱠᱟ ᱛᱟᱦᱚᱞᱮ ᱠᱷᱟᱡ ᱚᱱᱟ ᱫᱚ? ᱦᱮᱸ, ᱞᱟᱹᱭᱫᱟᱹᱧ᱾ ᱟᱪᱪᱷᱟ, ᱛᱟᱦᱚᱞᱮ ᱟᱨᱟᱜ ᱥᱟᱺᱰᱤ ᱫᱚ ᱮᱢ ᱠᱟᱛᱮ ᱟᱵᱟᱨ ᱢᱚᱬᱮ ᱠᱚ ᱛᱩᱨᱩᱭ ᱠᱚᱫᱚ ᱟᱨᱟᱜ ᱟᱨ ᱯᱩᱸᱰ ᱵᱟᱱᱟᱨ ᱢᱮᱥᱟ ᱠᱟᱱᱟ᱾ ᱟᱪᱪᱷᱟ, ᱟᱪᱪᱷᱟ᱾ ᱢᱟᱱᱮ ᱥᱤᱨᱡᱚᱱ ᱫᱟᱲᱮ, ᱯᱟᱞᱟᱣ ᱫᱟᱲᱮ ᱥᱟᱱᱟᱢ ᱜᱮ ᱢᱚᱬᱮ ᱠᱚ ᱛᱩᱨᱩᱭ ᱠᱚᱴᱷᱮᱱ ᱢᱮᱱᱟᱜᱼᱟ᱾ ᱟᱪᱪᱷᱟ᱾ ᱢᱚᱬᱮ ᱠᱚᱴᱷᱮᱱ ᱢᱮᱱᱟᱜᱼᱟ ᱥᱤᱨᱡᱚᱱ ᱫᱟᱲᱮ, ᱢᱟᱱᱮ ᱱᱩᱠᱩ ᱴᱷᱮᱱ ᱡᱟᱹᱲ ᱢᱮᱱᱟᱜ ᱠᱚᱣᱟ, ᱤᱛᱟᱹ ᱢᱮᱱᱟᱜ ᱠᱚᱣᱟ, ᱟᱨ ᱯᱟᱞᱟᱣ ᱫᱟᱲᱮ ᱢᱮᱱᱟᱜᱼᱟ ᱛᱩᱨᱩᱭ ᱠᱚᱴᱷᱮᱱ᱾ ᱩᱱᱠᱩᱣᱟᱜ ᱠᱩᱠᱷᱤ ᱨᱮ ᱚᱱᱟ ᱡᱟᱹᱲ ᱯᱟᱞᱟᱣᱚᱜᱼᱟ᱾ ᱟᱪᱪᱷᱟ, ᱟᱪᱪᱷᱟ᱾ ᱛᱟᱦᱚᱞᱮ ᱵᱟᱵᱟ, ᱡᱮᱢᱚᱱ ᱢᱚᱬᱮ ᱠᱚ ᱛᱩᱨᱩᱭ ᱠᱚᱣᱟᱜ ᱜᱮ ᱯᱳᱭᱞᱳ ᱵᱟᱯᱞᱟ ᱦᱩᱭ ᱞᱮᱱᱟ᱾ ᱟᱵᱚ ᱵᱟᱯᱞᱟ ᱨᱮᱵᱚᱱ ᱥᱮᱨᱮᱧᱟ, "ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨᱟᱭ ᱥᱟᱹᱜᱩᱱᱟᱭ ᱥᱟᱹᱨ ᱥᱟᱹᱜᱩᱱᱟᱭ᱾ ᱟᱹᱛᱩ ᱢᱟᱹᱡᱷᱤ ᱫᱤᱥᱚᱢ ᱵᱟᱵᱟᱭ ᱥᱳᱭᱟᱭ ᱵᱩᱞᱟᱹᱣᱟᱭ ᱥᱳᱭ ᱵᱩᱞᱟᱹᱣᱟᱭ᱾" ᱛᱟᱦᱚᱞᱮ ᱱᱚᱜᱼᱚᱭ ᱡᱮ ᱢᱤᱫᱴᱟᱝ ᱟᱵᱚ ᱮᱠᱫᱚᱢ ᱥᱳᱥᱟᱞ ᱯᱷᱤᱞᱳᱡᱚᱯᱷᱤ ᱛᱟᱵᱚᱱ, ᱛᱟᱦᱚᱞᱮ ᱩᱱᱤ ᱢᱟᱨᱟᱝ, ᱛᱟᱦᱚᱞᱮ ᱢᱚᱬᱮ ᱠᱚᱣᱟᱜ ᱨᱩᱯ ᱨᱮᱱᱟᱜ ᱯᱩᱸᱰ ᱨᱚᱝ ᱟᱨ ᱛᱩᱨᱩᱭ ᱠᱚᱣᱟᱜ ᱟᱨᱟᱜ ᱨᱚᱝ, ᱯᱩᱸᱰ ᱟᱨ ᱟᱨᱟᱜ ᱢᱮᱥᱟ ᱠᱟᱛᱮ ᱟᱵᱚᱣᱟᱜ ᱱᱚᱣᱟ ᱱᱩᱠᱩ ᱢᱚᱬᱮ ᱠᱚ ᱛᱩᱨᱩᱭ ᱠᱚᱨᱮᱱ ᱴᱷᱮᱱ ᱢᱩᱞ ᱫᱟᱲᱮ ᱫᱚᱵᱚᱱ ᱮᱢᱮᱭᱟ᱾ ᱡᱟᱦᱟᱸᱭ ᱠᱚ ᱵᱟᱨ ᱨᱚᱠᱚᱢ ᱫᱟᱲᱮ, ᱢᱤᱫᱴᱟᱝ ᱟᱹᱛᱩ ᱢᱚᱬᱮ ᱦᱚᱲ ᱛᱮᱠᱚ ᱴᱷᱤᱠ ᱠᱮᱫ ᱠᱚᱣᱟ ᱯᱳᱭᱞᱳ, ᱟᱨ ᱚᱲᱟᱜ ᱚᱲᱟᱜ ᱦᱮᱡ ᱠᱟᱱ ᱫᱚᱠᱚ ᱱᱩᱠᱩ ᱢᱚᱬᱮ ᱛᱩᱨᱩᱭ ᱠᱚᱴᱷᱮᱱ ᱠᱚ ᱟᱹᱛᱤᱧᱚᱜᱼᱟ᱾ ᱛᱟᱦᱞᱮ ᱩᱱᱠᱩ ᱟᱹᱛᱩ ᱨᱮᱱ ᱡᱟᱦᱟᱸᱭ 16 ᱟᱱᱟ ᱨᱮᱱ ᱢᱟᱹᱡᱷᱤ ᱜᱟᱛᱟᱠ ᱨᱮᱱ ᱡᱟᱦᱟᱸᱭ ᱢᱩᱞ ᱫᱟᱲᱮ, ᱩᱱᱠᱩ ᱫᱚ ᱤᱱᱟᱹ ᱨᱚᱝ ᱨᱮᱱ ᱠᱟᱱᱟ ᱠᱚ᱾ ᱴᱷᱤᱠ ᱜᱮᱭᱟ᱾ ᱮᱵᱟᱨ ᱤᱥᱤᱱ ᱵᱟᱥᱟᱝ ᱦᱩᱭᱩᱜ ᱠᱟᱱᱟ, ᱢᱟᱨᱟᱝ ᱵᱩᱨᱩᱣᱟᱜ ᱡᱟᱦᱟᱸ ᱜᱩᱲ ᱫᱚ ᱠᱩᱲᱤ ᱦᱚᱯᱚᱱ ᱦᱚᱸ ᱵᱟᱠᱚ ᱡᱚᱢ ᱫᱟᱲᱮᱭᱟᱜᱼᱟ, ᱢᱟᱱᱮ ᱮᱴᱟᱜ ᱜᱤᱫᱽᱨᱟᱹ ᱠᱚ ᱵᱟᱠᱚ ᱮᱢᱟ ᱠᱚᱣᱟ᱾ ᱟᱨ ᱦᱟᱱᱟ ᱥᱚᱨᱦᱟᱭ ᱤᱭᱟᱹ ᱨᱮᱦᱚᱸ, ᱵᱟᱦᱟ ᱨᱮᱦᱚᱸ ᱩᱱᱠᱩ ᱵᱟᱠᱚ ᱮᱢᱟ ᱠᱚᱣᱟ᱾ ᱪᱮᱫᱟᱜ ᱵᱟᱝᱢᱟ ᱢᱟᱨᱟᱝ ᱵᱩᱨᱩᱣᱟᱜ ᱱᱚᱣᱟ ᱡᱟᱦᱟᱸ ᱥᱤᱨᱡᱚᱱ ᱫᱟᱲᱮ, ᱦᱟᱡᱟᱣ ᱨᱮᱱᱟᱜ ᱠᱷᱚᱢᱚᱛᱟ ᱥᱮ ᱫᱟᱲᱮ ᱫᱚ ᱟᱭᱳ ᱦᱚᱲ ᱴᱷᱮᱱ ᱵᱟᱹᱱᱩᱜᱼᱟ᱾ ᱱᱚᱣᱟ ᱫᱚ ᱵᱟᱵᱟ ᱦᱚᱲ ᱴᱷᱮᱱ ᱢᱮᱱᱟᱜᱼᱟ᱾ ᱚᱱᱟᱛᱮ ᱩᱱᱤᱭᱟᱜ ᱚᱱᱟ ᱢᱟᱨᱟᱝ ᱵᱩᱨᱩᱣᱟᱜ ᱜᱩᱲ ᱥᱚᱢᱮᱛ ᱵᱚᱦᱚᱜ ᱟᱨ ᱡᱟᱦᱮᱨ ᱮᱨᱟᱱ ᱡᱟᱦᱟᱸᱭ ᱫᱟᱲᱮ, ᱱᱩᱭ ᱫᱚ ᱮᱠᱮᱱ ᱱᱩᱭ ᱟᱞᱟᱫᱟ ᱴᱩᱠᱩᱡ ᱨᱮᱠᱚ ᱥᱚᱲᱮᱭᱮᱭᱟ᱾ ᱟᱨ ᱱᱩᱭ ᱫᱚ ᱮᱠᱮᱱ ᱱᱟᱭᱠᱮ ᱜᱮ ᱡᱚᱢᱟᱭ᱾ ᱱᱟᱭᱠᱮ, ᱱᱟᱭᱠᱮ ᱨᱮᱱ ᱜᱤᱫᱽᱨᱟᱹ ᱠᱚ ᱟᱛᱮᱫ, ᱟᱠᱚᱨᱮᱱ ᱡᱟᱦᱟᱸ ᱢᱮᱱᱟᱜ ᱠᱚᱣᱟ, ᱢᱟᱜᱽ ᱥᱤᱢ ᱠᱷᱮᱛᱨᱮ ᱨᱮ᱾ ᱟᱨ ᱫᱷᱚᱨᱚᱢ ᱨᱮᱱ ᱫᱚ ᱩᱱᱤ ᱫᱚ ᱵᱚᱦᱚᱜ ᱫᱚ ᱩᱱᱤ ᱢᱟᱨᱟᱝ ᱵᱩᱨᱩ ᱥᱚᱸᱜᱮ ᱚᱱᱟ ᱢᱤᱫᱴᱮᱱ ᱴᱩᱠᱩᱡ ᱨᱮ ᱪᱟᱞᱟᱜᱼᱟ᱾ ᱟᱨ ᱥᱟᱱᱟᱢ ᱢᱚᱬᱮ ᱠᱚ ᱛᱩᱨᱩᱭ ᱠᱚᱣᱟᱜ ᱡᱟᱦᱟᱸ ᱵᱚᱦᱚᱜ, ᱩᱱᱠᱩ ᱚᱱᱟ ᱢᱟᱨᱟᱝ ᱵᱩᱨᱩᱣᱟᱜ ᱴᱩᱠᱩᱡ ᱨᱮ, ᱢᱟᱱᱮ ᱯᱳᱭᱞᱳ ᱴᱩᱠᱩᱡ ᱨᱮ ᱪᱟᱞᱟᱜᱼᱟ᱾ ᱛᱟᱦᱚᱞᱮ ᱵᱟᱨᱭᱟ ᱴᱩᱠᱩᱡ ᱥᱮᱱᱚᱜᱼᱟ᱾ ᱢᱤᱫᱴᱟᱝ ᱴᱩᱠᱩᱡ ᱫᱚ ᱥᱟᱱᱟᱢ ᱛᱤᱱᱟᱹᱜ ᱵᱚᱦᱚᱜ ᱱᱚᱰᱮ ᱵᱚᱸᱜᱟ ᱟᱠᱟᱱ ᱫᱚ, ᱚᱱᱟ ᱵᱚᱦᱚᱜ ᱠᱚ, ᱟᱨ ᱢᱟᱨᱟᱝ ᱵᱩᱨᱩᱣᱟᱜ ᱜᱩᱲ ᱦᱚᱸ ᱥᱚᱢᱮᱛ ᱵᱚᱦᱚᱜ ᱢᱤᱫᱴᱟᱝ ᱴᱩᱠᱩᱡ ᱨᱮ ᱥᱚᱲᱮᱜᱼᱟ᱾ ᱟᱨ ᱱᱚᱣᱟ ᱱᱩᱭ ᱡᱟᱦᱮᱨ ᱮᱨᱟᱭᱤᱡ ᱫᱚ ᱟᱞᱟᱫᱟ ᱴᱩᱠᱩᱡ ᱨᱮ ᱥᱚᱲᱮᱜᱼᱟᱭ᱾ ᱚᱱᱟ ᱥᱚᱲᱮ ᱜᱮ ᱟᱨᱚ ᱠᱚ ᱩᱭᱩᱜ ᱫᱚᱲᱦᱮᱭᱟ ᱠᱚ ᱱᱚᱰᱮ᱾ ᱚᱱᱟ ᱡᱮ ᱟᱞᱮ ᱱᱚᱜᱼᱚᱭ ᱛᱮᱦᱮᱧ ᱢᱟᱜᱽ ᱥᱤᱢ ᱧᱩᱛᱩᱢ ᱛᱮ ᱵᱚᱸᱜᱟ ᱠᱮᱫᱟᱞᱮ, ᱵᱩᱨᱩ ᱠᱮᱫᱟᱞᱮ, ᱥᱩᱯᱨᱩᱫ ᱠᱮᱫᱟᱞᱮ, ᱚᱱᱟ ᱥᱚᱲᱮ ᱠᱮᱫᱟᱞᱮ, ᱱᱚᱣᱟ ᱜᱮᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱤᱞ ᱫᱚ ᱟᱛᱟᱝ ᱠᱟᱜ, ᱛᱮᱞᱟ ᱠᱟᱜ ᱟᱢ ᱜᱚᱸᱥᱟᱭ, ᱟᱵᱚ ᱢᱮᱱᱟᱵᱚᱱ᱾ ᱟᱨ ᱥᱤᱢᱟᱹ ᱥᱟᱲᱮ ᱨᱮᱫᱚ ᱢᱤᱫᱴᱟᱝ ᱢᱩᱪᱟᱹᱫ ᱨᱮ ᱡᱟᱦᱟᱸ ᱦᱮᱸᱫᱮ ᱨᱚᱝ ᱢᱮᱱᱟᱜᱼᱟ, ᱚᱱᱟ ᱫᱚ ᱡᱟᱦᱟᱸ ᱱᱟᱥᱟᱣ ᱫᱟᱲᱮ, ᱚᱱᱟ ᱫᱚ ᱢᱟᱱᱮ ᱡᱟᱦᱮᱨ ᱵᱟᱦᱮᱨ ᱨᱮ ᱢᱤᱫᱴᱟᱝ ᱥᱤᱢᱟᱹ ᱨᱮ ᱥᱮᱱ ᱠᱟᱛᱮ ᱩᱱᱤ ᱠᱩᱰᱟᱹᱢ ᱱᱟᱭᱠᱮ, ᱩᱱᱤ ᱦᱚᱸ ᱞᱮᱸᱜᱟ ᱛᱤ ᱛᱮ ᱵᱚᱸᱜᱟᱭᱟ᱾ ᱚᱸᱰᱮ ᱚᱱᱟ ᱫᱚ ᱵᱟᱠᱚ ᱜᱚᱸᱥᱟᱭ ᱵᱟᱠᱚ ᱞᱟᱹᱭᱟ, ᱵᱟᱠᱚ ᱡᱚᱦᱟᱨ ᱵᱟᱠᱚ ᱞᱟᱹᱭᱟ, ᱫᱷᱩᱯ ᱫᱷᱩᱬᱟᱹ ᱵᱟᱠᱚ ᱟᱛᱟᱨᱟ᱾ ᱞᱮᱸᱜᱟ ᱛᱤ ᱛᱮ ᱩᱱᱤ ᱫᱚ ᱵᱟᱠᱟ ᱥᱮᱴᱤᱭᱟᱹ ᱠᱟᱛᱷᱟ ᱛᱮ ᱚᱱᱟ ᱩᱞᱴᱟᱹ ᱥᱟᱨᱡᱚᱢ ᱥᱟᱠᱟᱢ ᱨᱮᱱᱟᱜ ᱩᱞᱴᱟᱹ ᱫᱷᱟᱨᱮ ᱨᱮ, ᱥᱚᱡᱷᱮ ᱨᱮ ᱵᱟᱝ, ᱩᱞᱴᱟᱹ ᱫᱷᱟᱨᱮ ᱨᱮ, ᱚᱱᱟ ᱡᱮᱢᱚᱱ ᱯᱩᱵ ᱥᱮᱫ ᱠᱚ ᱵᱷᱤᱴᱟᱹᱣ ᱟᱠᱟᱫ ᱱᱚᱣᱟ ᱤᱭᱟᱹ ᱠᱚᱫᱚ, ᱱᱚᱣᱟ ᱫᱚ ᱱᱚᱛᱮ ᱩᱞᱴᱟᱹ ᱥᱮᱫ ᱠᱚ ᱵᱷᱤᱴᱟᱹᱣ ᱟᱠᱟᱫ᱾ ᱞᱮᱸᱜᱟ ᱛᱤ ᱛᱮ ᱩᱱᱤ ᱛᱟᱭᱚᱢ ᱨᱮ ᱮᱢᱮᱭᱟᱭ, ᱢᱟᱱᱮ ᱵᱚᱸᱜᱟᱭᱟᱭ, ᱛᱟᱭᱚᱢ ᱥᱮᱫ ᱨᱮ ᱪᱟᱯᱟᱫᱟᱭ ᱥᱤᱸᱫᱩᱨ᱾ ᱩᱱᱤ ᱡᱟᱦᱟᱸᱭ ᱥᱤᱢ, ᱚᱱᱟ ᱯᱩᱵ, ᱯᱚᱥᱪᱤᱢ, ᱩᱛᱛᱚᱨ, ᱫᱚᱠᱠᱷᱤᱱ ᱯᱩᱱ ᱠᱚᱬᱮ ᱟᱹᱛᱤᱧᱮᱭᱟ᱾ ᱩᱱᱤ ᱢᱮᱛᱟᱭᱟ, "ᱫᱮ ᱜᱚᱸᱥᱟᱭ ᱫᱮ ᱵᱟᱞᱮ, ᱫᱮ ᱥᱤᱢᱟᱹ ᱥᱟᱲᱮ, ᱢᱟ ᱱᱚᱜᱼᱚᱭ", ᱨᱚᱦᱮᱫ ᱟᱛᱮ ᱠᱚ ᱞᱟᱹᱭᱟ, ᱵᱟᱠᱟ ᱥᱮᱴᱤᱭᱟᱹ ᱛᱮ᱾ ᱮᱢᱟᱢ ᱠᱟᱱᱟ, ᱱᱚᱣᱟ ᱦᱟᱛᱟᱣ ᱢᱮ, ᱱᱚᱣᱟ ᱯᱩᱵ ᱯᱚᱥᱪᱤᱢ ᱩᱛᱛᱚᱨ ᱫᱚᱠᱠᱷᱤᱱ ᱨᱮ ᱵᱟᱹᱲᱤᱡ ᱚᱨᱥᱚᱝ ᱟᱞᱚᱢ ᱵᱚᱞᱚ ᱦᱚᱪᱚᱜᱼᱟ, ᱟᱞᱚᱢ ᱥᱚᱲᱚ ᱦᱚᱪᱚᱜᱼᱟ᱾ ᱡᱩᱫᱤᱢ ᱵᱚᱞᱚ ᱥᱚᱲᱚ ᱵᱷᱟᱹᱜᱤ ᱵᱟᱞᱮ ᱢᱮᱛᱟᱢᱟ, ᱨᱩᱦᱮᱫ ᱮᱭᱟ ᱠᱚ᱾ ᱟᱪᱪᱷᱟ, ᱟᱪᱪᱷᱟ᱾ ᱱᱩᱭ ᱫᱚ ᱜᱚᱸᱥᱟᱭ ᱵᱟᱠᱚ ᱢᱮᱛᱟᱭᱟ᱾ ᱟᱪᱪᱷᱟ᱾ ᱟᱫᱚ ᱚᱱᱠᱟ ᱞᱮᱠᱟᱛᱮ ᱚᱱᱟ ᱥᱟᱢᱟᱝ ᱨᱮ ᱟᱹᱛᱤᱧ ᱠᱟᱛᱮ ᱩᱱᱤ ᱯᱮᱴᱮᱨ ᱛᱚᱯᱟᱜ ᱠᱟᱛᱮ ᱛᱟᱭᱚᱢ ᱥᱮᱫ ᱮ ᱪᱟᱯᱟᱫ ᱜᱚᱫ ᱠᱟᱭᱟ᱾ ᱟᱪᱪᱷᱟ, ᱟᱪᱪᱷᱟ᱾ ᱟᱨᱚ ᱵᱚᱦᱚᱜ ᱫᱚ ᱥᱟᱢᱟᱝ ᱨᱮ ᱫᱚᱦᱚ ᱠᱟᱛᱮ ᱩᱱᱤ ᱛᱟᱭᱚᱢ ᱥᱮᱫ ᱨᱮ ᱚᱱᱟ ᱛᱷᱤᱨᱮᱱ ᱠᱷᱟᱱᱮ ᱚᱱᱟ ᱡᱟᱦᱟᱸ ᱠᱚ ᱢᱟᱭᱟᱝ ᱠᱚ ᱡᱚᱨᱚ ᱠᱟᱱᱟ, ᱡᱮ ᱡᱟᱦᱟᱸ ᱪᱟᱣᱞᱮ ᱟᱹᱛᱤᱧ ᱠᱟᱫᱟ, ᱚᱱᱟ ᱠᱚ ᱥᱟᱢᱟᱝ ᱠᱟᱛᱮ ᱜᱟᱰᱟ ᱠᱟᱛᱮ ᱚᱸᱰᱮ ᱠᱚ ᱛᱚᱯᱟ ᱦᱚᱴᱚ ᱠᱟᱜᱼᱟ ᱟᱨ ᱡᱟᱹᱱᱩᱢ ᱠᱚ ᱛᱚᱯᱟ ᱢᱮᱥᱟ ᱦᱚᱴᱚ ᱠᱟᱜᱼᱟ᱾ ᱟᱪᱪᱷᱟ᱾ ᱡᱮ ᱟᱞᱚᱢ ᱵᱚᱞᱚ ᱧᱚᱜ᱾ ᱚᱱᱟ ᱫᱚ ᱦᱩᱭᱩᱜ ᱠᱟᱱᱟ, ᱠᱟᱛᱷᱟ ᱫᱚ ᱱᱚᱣᱟ ᱠᱟᱱᱟ, ᱚᱸᱰᱮ ᱥᱮᱸᱫᱮ ᱮᱢ ᱠᱟᱛᱮ ᱴᱷᱟᱹᱠᱩᱨ ᱴᱷᱮᱱ ᱱᱮᱦᱚᱨ ᱦᱩᱭᱩᱜ ᱠᱟᱱᱟ ᱡᱮ, ᱫᱮ ᱜᱚᱸᱥᱟᱭ, ᱱᱚᱜᱼᱚᱭ ᱛᱮᱦᱮᱧ ᱱᱚᱣᱟ ᱫᱮᱥ ᱨᱮ ᱫᱤᱥᱚᱢ ᱨᱮ ᱵᱟᱹᱲᱤᱡ ᱚᱨᱥᱚᱝ ᱫᱚ ᱱᱚᱰᱮ ᱜᱮ ᱢᱩᱪᱟᱹᱫ ᱠᱟᱜ ᱢᱮ᱾ ᱱᱚᱣᱟ ᱤᱧᱟᱹᱜ ᱡᱤᱣᱤ ᱛᱟᱞᱟᱨᱮ ᱦᱤᱸᱥᱟᱹ ᱨᱤᱥᱟᱹ ᱡᱟᱦᱟᱸ ᱱᱚᱰᱮ ᱜᱤᱧ ᱢᱩᱪᱟᱹᱫ ᱠᱟᱫᱟ, ᱤᱧᱟᱹᱜ ᱥᱟᱢᱟᱝ ᱨᱮ ᱟᱞᱚᱢ ᱟᱹᱜᱩᱭᱟ ᱜᱚᱸᱥᱟᱭ, ᱚᱱᱛᱮ ᱨᱮᱜᱮ ᱛᱟᱦᱮᱱ ᱢᱟ᱾ ᱟᱪᱪᱷᱟ᱾ ᱡᱟᱨ ᱡᱚᱱᱱᱚ ᱚᱱᱟ ᱫᱚ ᱠᱩᱰᱟᱹᱢ ᱨᱮ ᱦᱩᱭᱩᱜ ᱠᱷᱟᱹᱛᱤᱨ ᱛᱮ, ᱢᱟᱱᱮ ᱚᱲᱟᱜ, ᱢᱟᱱᱮ ᱟᱹᱛᱩ ᱠᱩᱰᱟᱹᱢ ᱨᱮ ᱦᱩᱭᱩᱜ ᱠᱷᱟᱹᱛᱤᱨ ᱛᱮ ᱱᱚᱣᱟ ᱫᱚ ᱠᱩᱰᱟᱹᱢ ᱱᱟᱭᱠᱮ ᱵᱚᱸᱜᱟᱭᱟ᱾ ᱟᱪᱪᱷᱟ᱾ ᱩᱱᱤ ᱚᱱᱟ ᱵᱟᱭ ᱡᱚᱢᱟ, ᱩᱱᱤ ᱚᱱᱟ ᱛᱚᱯᱟ ᱜᱤᱰᱤ ᱦᱚᱴᱚ ᱠᱟᱜᱼᱟ ᱠᱚ, ᱟᱨ ᱡᱚᱛᱚ ᱠᱚ ᱥᱮᱱᱚᱜᱼᱟ, ᱞᱚᱴᱟ ᱫᱟᱜ ᱵᱟᱠᱚ ᱤᱫᱤᱭᱟ, ᱫᱷᱩᱯ ᱫᱷᱩᱬᱟᱹ ᱵᱟᱠᱚ ᱤᱫᱤᱭᱟ, ᱟᱨᱚ ᱚᱲᱟᱜ ᱨᱮ ᱤᱭᱟᱹ ᱠᱟᱛᱮ ᱠᱚ, ᱚᱱᱮ ᱡᱷᱟᱨᱮ ᱯᱩᱠᱷᱨᱤ ᱨᱮ ᱫᱟᱜ ᱛᱮ ᱟᱹᱨᱩᱵ ᱵᱟᱲᱟ ᱠᱟᱛᱮ ᱟᱨᱚ ᱛᱚᱵᱮ ᱡᱟᱦᱮᱨ ᱛᱷᱟᱱ ᱛᱮᱠᱚ ᱦᱤᱡᱩᱜᱼᱟ᱾ ᱟᱪᱪᱷᱟ᱾ ᱱᱚᱜᱼᱚᱭ ᱱᱚᱣᱟ ᱢᱟᱜᱽ ᱥᱤᱢ ᱨᱮᱱᱟᱜ᱾ ᱟᱨᱦᱚᱸ ᱱᱚᱰᱮ ᱢᱟᱜᱽ ᱥᱤᱢ ᱨᱮᱠᱚ ᱪᱤᱠᱟᱹᱭᱟ, ᱢᱤᱫᱴᱟᱝ ᱥᱟᱜᱟᱲ ᱜᱟᱹᱰᱤ ᱨᱟᱜᱟ, ᱡᱚᱜᱽ ᱢᱟᱹᱡᱷᱤ ᱢᱟᱜᱟ᱾ ᱟᱪᱪᱷᱟ, ᱟᱪᱪᱷᱟ᱾ ᱡᱚᱜᱽ ᱢᱟᱹᱡᱷᱤ ᱢᱟᱜ ᱠᱟᱛᱮᱫ ᱚᱱᱟ ᱥᱟᱜᱟᱲᱮ ᱵᱮᱱᱟᱣᱟ, ᱡᱚᱛᱚ ᱵᱚᱸᱜᱟ ᱵᱩᱨᱩ ᱥᱟᱹᱛ ᱦᱩᱭᱱᱟ, ᱡᱚᱢ ᱧᱩ ᱥᱟᱹᱛ ᱮᱱᱟ, ᱟᱫᱚ ᱚᱸᱰᱮ ᱠᱷᱚᱸᱰ ᱨᱮ ᱡᱚᱛᱚ ᱠᱚ ᱡᱚᱦᱟᱨᱟ, ᱡᱚᱦᱟᱨ ᱠᱟᱛᱮ ᱠᱚ ᱜᱟᱞᱢᱟᱨᱟᱣ ᱟᱠᱚ᱾ ᱟᱪᱪᱷᱟ, ᱟᱪᱪᱷᱟ᱾ ᱢᱟᱱᱮ ᱢᱟᱹᱡᱷᱤ ᱠᱚ ᱛᱚᱞ ᱠᱚᱣᱟ᱾ ᱟᱪᱪᱷᱟ᱾ ᱱᱚᱜᱼᱚᱭ ᱡᱮ ᱢᱟᱹᱡᱷᱤ, ᱟᱹᱛᱩ ᱢᱤᱫᱴᱟᱝ ᱰᱤᱯᱷᱟᱝ ᱠᱟᱱ ᱫᱚ, ᱵᱟᱹᱱᱩᱜ ᱫᱚ, ᱢᱟᱱᱮ ᱱᱚᱣᱟ ᱫᱚ ᱪᱮᱫ ᱠᱚ ᱞᱟᱹᱭᱟ, ᱯᱨᱚᱥᱟᱥᱚᱱ, ᱡᱮ ᱢᱟᱹᱡᱷᱤ ᱜᱚᱰᱮᱛ ᱵᱮᱜᱚᱨ ᱜᱮ ᱢᱮᱱᱟᱜ ᱫᱚ᱾ ᱟᱪᱪᱷᱟ᱾ ᱚᱸᱰᱮ ᱟᱨᱦᱚᱸ ᱠᱚ ᱢᱟᱹᱡᱷᱤ ᱠᱚ ᱯᱳᱭᱞᱳ ᱠᱚ ᱛᱚᱞᱮᱭᱟ, ᱢᱟᱹᱡᱷᱤ ᱠᱚ ᱢᱮᱱᱟ ᱡᱮ, "ᱫᱮ ᱜᱚᱸᱥᱟᱭ, ᱫᱮ ᱦᱳ, ᱟᱹᱛᱩ ᱥᱳᱞᱳ ᱟᱱᱟ ᱠᱚ, ᱫᱮᱥ ᱠᱚ ᱫᱤᱥᱩᱣᱟᱹ ᱠᱚ, ᱜᱩᱱᱤ ᱠᱚ ᱜᱩᱨᱤᱵ ᱠᱚ, ᱛᱟᱦᱚᱞᱮ ᱢᱟᱹᱡᱷᱤ ᱠᱚ ᱜᱚᱰᱮᱛ ᱠᱚ, ᱛᱮᱦᱮᱧ ᱛᱟᱦᱚᱞᱮ ᱢᱟᱹᱡᱷᱤ ᱯᱟᱦᱴᱟ ᱫᱮ ᱱᱟᱣᱟ ᱱᱟᱝᱞᱮ ᱟᱵᱚ ᱠᱟᱱᱟ ᱥᱮᱵᱚᱱ ᱢᱟᱨᱮ ᱱᱟᱝᱞᱮ ᱜᱮ ᱛᱟᱦᱮᱱᱟ?" ᱟᱪᱪᱷᱟ᱾ ᱟᱫᱚ ᱡᱩᱫᱤ ᱢᱟᱹᱡᱷᱤ ᱚᱱᱠᱟ ᱢᱮᱱᱟᱭ ᱠᱷᱟᱱ ᱞᱟᱹᱭᱟᱠᱚ ᱡᱮ, "ᱵᱟᱝ, ᱢᱟᱨᱮ ᱱᱟᱝᱞᱮ ᱜᱮ ᱫᱚᱢᱮ ᱟᱲᱟᱨ ᱨᱮ ᱵᱟᱹᱭᱥᱟᱹᱣ ᱴᱷᱤᱠ ᱠᱟᱱᱟ, ᱵᱟᱵᱚᱱ ᱱᱟᱣᱟᱭᱟ, ᱦᱟᱯᱮ ᱛᱚᱯᱟᱜ ᱞᱮᱱ ᱜᱮ ᱛᱟᱨᱯᱚᱨᱮ᱾" ᱟᱨ ᱡᱩᱫᱤ ᱢᱟᱹᱡᱷᱤ ᱠᱚ ᱦᱟᱲᱟᱢᱮᱱ ᱠᱷᱟᱱᱮ, ᱩᱱᱤ ᱟᱨᱦᱚᱸᱭ ᱢᱮᱱᱟ ᱡᱮ, "ᱵᱟᱝ, ᱟᱫᱚ ᱱᱚᱜᱼᱚᱭ ᱱᱟᱝᱞᱮ ᱛᱚᱯᱟᱜ ᱮᱱᱟ, ᱤᱧ ᱩᱢᱮᱨ ᱮᱱᱟᱹᱧ, ᱢᱟ ᱟᱨᱦᱚᱸ ᱱᱟᱣᱟ ᱱᱟᱝᱞᱮ ᱧᱮᱞ ᱡᱚᱝ ᱯᱮ᱾" ᱟᱫᱚ ᱡᱚᱛᱚ ᱦᱚᱲ ᱵᱩᱡᱷᱟᱹᱣ ᱠᱟᱛᱮ ᱠᱚ ᱧᱮᱞ ᱠᱷᱟᱱ, ᱟᱨᱦᱚᱸ ᱢᱟᱹᱡᱷᱤ ᱯᱟᱦᱴᱟ ᱵᱟᱠᱚ ᱚᱪᱚᱜᱟ, ᱚᱱᱟ ᱢᱟᱹᱡᱷᱤ ᱚᱲᱟᱜ ᱨᱮ ᱢᱟᱹᱡᱷᱤ ᱛᱷᱟᱱ ᱢᱮᱱᱟᱜᱼᱟ, ᱡᱩᱫᱤ ᱵᱟᱭ ᱛᱚᱨᱚᱯ ᱥᱤᱱᱤ ᱠᱷᱟᱱ ᱢᱟᱹᱡᱷᱤ ᱠᱚ ᱫᱚᱦᱚᱭᱮᱭᱟ, ᱛᱚᱨᱚᱯ ᱥᱤᱱᱤ ᱞᱮᱠᱷᱟᱱ ᱢᱟᱹᱡᱷᱤ ᱩᱱᱤ ᱠᱚ ᱥᱟᱵᱮᱭᱟ᱾ ᱡᱮ ᱟᱫᱚ ᱩᱱᱠᱩ ᱡᱚᱛᱚ ᱚᱱᱠᱟ ᱜᱮ ᱯᱟᱨᱟᱱᱤᱠ ᱠᱚ, ᱜᱚᱰᱮᱛ ᱦᱚᱸ, ᱡᱚᱜᱽ ᱢᱟᱹᱡᱷᱤ ᱦᱚᱸ ᱚᱱᱠᱟ ᱠᱚ ᱱᱟᱣᱟ ᱛᱚᱞ ᱠᱮᱴᱮᱡ ᱠᱚᱛᱮ ᱠᱚ ᱥᱟᱱᱟᱢ ᱦᱚᱲ ᱠᱚ ᱡᱚᱦᱟᱨᱟ᱾ ᱱᱩᱠᱩ ᱞᱟᱦᱟ ᱠᱚ ᱡᱚᱦᱟᱨᱟ, ᱱᱟᱭᱠᱮ ᱥᱟᱶᱛᱮ, ᱱᱟᱭᱠᱮ ᱛᱚ ᱯᱩᱡᱟᱹ ᱤᱭᱟᱹ ᱠᱟᱱ ᱜᱮᱭᱟ, ᱵᱚᱸᱜᱟᱭᱮᱫᱟ᱾ ᱩᱱᱤ ᱥᱟᱶ ᱡᱚᱦᱟᱨᱟᱠᱚ, ᱚᱸᱰᱮ ᱠᱚ ᱢᱮᱱᱟᱠᱚ, "ᱫᱮ ᱜᱚᱸᱥᱟᱭ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱚᱜᱼᱚᱭ ᱛᱮᱦᱮᱧ ᱟᱞᱮ ᱫᱮᱥ ᱛᱟᱞᱟ ᱫᱤᱥᱚᱢ ᱛᱟᱞᱟ ᱢᱟᱜᱽ ᱴᱟᱺᱰᱤ ᱨᱮ ᱱᱚᱜᱼᱚᱭ ᱟᱞᱮ ᱛᱮᱦᱮᱧ ᱡᱟᱦᱟᱸ ᱯᱟᱴᱟ ᱠᱚ ᱞᱟᱫᱮᱭᱟᱫ ᱞᱮᱭᱟ, ᱱᱚᱣᱟ ᱞᱮ ᱯᱟᱞᱟᱣ ᱫᱟᱲᱮᱭᱟᱜ ᱢᱟ ᱜᱚᱸᱥᱟᱭ᱾ ᱤᱧ ᱟᱞᱚᱧ ᱛᱚᱨᱚᱯ ᱥᱤᱱᱤ ᱢᱟ, ᱤᱧᱟᱹᱜ ᱡᱤᱣᱤ ᱨᱮ ᱱᱚᱣᱟ ᱟᱢᱟᱜ ᱠᱟᱹᱢᱤ ᱠᱤᱥᱱᱤ ᱯᱟᱨᱚᱢ ᱠᱟᱛᱮᱫ ᱫᱮᱥ ᱛᱟᱞᱟ ᱫᱤᱥᱚᱢ ᱛᱟᱞᱟ ᱨᱮ ᱟᱢᱟᱜ ᱤᱧ ᱥᱮᱵᱟ ᱫᱟᱲᱮᱭᱟᱜ ᱢᱟ ᱜᱚᱸᱥᱟᱭ᱾" ᱚᱱᱮ ᱚᱱᱠᱟ, ᱚᱱᱮ ᱠᱚ ᱤᱭᱟᱹ᱾ ᱛᱟᱦᱚᱞᱮ ᱥᱟᱱᱟᱢ ᱦᱚᱲ ᱱᱚᱝᱠᱟ ᱠᱚ ᱞᱟᱹᱭᱟᱠᱚ ᱡᱮ ᱱᱚᱣᱟ ᱫᱚ ᱱᱮᱛᱟᱨ ᱫᱚ, ᱯᱟᱹᱦᱤᱞ ᱫᱚ ᱵᱟᱰᱟᱜ ᱵᱩᱰᱩᱜ ᱠᱚ ᱞᱟᱹᱭᱮᱫ ᱛᱟᱦᱮᱸᱫ, ᱱᱤᱛᱚᱜ ᱫᱚ ᱟᱵᱚ ᱡᱟ ᱫᱤᱱ ᱦᱮᱡ ᱟᱠᱟᱱᱟ, ᱱᱤᱛᱚᱜ ᱫᱚ ᱟᱫᱚ ᱥᱚᱡᱷᱮ ᱡᱳᱨ ᱛᱮᱜᱮ ᱴᱷᱟᱢ ᱴᱷᱟᱢ ᱞᱟᱹᱭ ᱦᱩᱭᱩᱜᱼᱟ᱾ ᱴᱷᱟᱢ ᱴᱷᱟᱢ ᱞᱟᱹᱭ ᱞᱮᱠᱷᱟᱱ ᱛᱟᱦᱚᱞᱮ ᱵᱚᱸᱜᱟ ᱦᱚᱸᱠᱚ ᱨᱟᱹᱥᱠᱟᱹᱭᱮᱱᱟ, ᱟᱵᱚ ᱦᱚᱲ ᱦᱚᱸᱠᱚ ᱵᱟᱲᱟᱭ ᱠᱮᱫᱟ ᱡᱮ ᱱᱚᱣᱟ ᱫᱚ ᱱᱚᱣᱟ ᱠᱟᱱᱟ᱾ ᱵᱟᱝᱠᱷᱟᱱ ᱟᱹᱰᱤ ᱦᱚᱲ ᱱᱚᱜᱼᱚᱭ ᱪᱮᱫ ᱪᱚ ᱵᱟᱰᱟᱜ ᱵᱩᱰᱩᱜ ᱪᱮᱫ ᱪᱚᱠᱚ ᱞᱟᱹᱭᱫᱟ, ᱟᱫᱚ ᱪᱮᱫ ᱪᱚᱠᱚ ᱞᱟᱹᱭ ᱠᱮᱫᱟ᱾ ᱮᱵᱚᱝ ᱢᱟᱜᱽ ᱴᱟᱺᱰᱤ ᱨᱮ, ᱜᱚᱴ ᱴᱟᱺᱰᱤ ᱨᱮ ᱵᱟ ᱢᱟᱜᱽ ᱴᱟᱺᱰᱤ ᱨᱮ ᱠᱟᱛᱷᱟ ᱞᱟᱝ ᱜᱟᱞᱢᱟᱨᱟᱣᱮᱫ ᱫᱚ, ᱢᱟᱜᱽ ᱴᱟᱺᱰᱤ ᱨᱮ ᱦᱟᱺᱰᱤ ᱵᱟᱝ ᱪᱟᱞᱟᱜᱼᱟ᱾ ᱵᱟᱝ ᱪᱟᱞᱟᱜᱼᱟ᱾ ᱱᱚᱣᱟ ᱦᱟᱺᱰᱤ ᱫᱚ ᱪᱮᱫᱟᱜ ᱵᱟᱝ ᱪᱟᱞᱟᱜᱼᱟ? ᱛᱟᱨ ᱠᱟᱨᱚᱱ ᱦᱩᱭᱩᱜ ᱠᱟᱱᱟ, ᱟᱫᱣᱟ ᱪᱟᱣᱞᱮ ᱫᱚ ᱩᱯᱮᱞ ᱵᱚᱸᱜᱟ ᱠᱚ ᱠᱟᱱᱟ ᱠᱚ᱾ ᱫᱤᱥᱚᱢ ᱵᱚᱸᱜᱟ ᱡᱟᱦᱟᱸᱭ ᱢᱮᱱᱟᱜ ᱠᱚᱣᱟ, ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱥᱮ ᱟᱵᱜᱮ ᱵᱚᱸᱜᱟ, ᱥᱮ ᱠᱟᱨᱟᱢ ᱵᱚᱸᱜᱟ, ᱥᱮ ᱡᱚᱢᱥᱤᱢ ᱵᱚᱸᱜᱟ, ᱥᱮ ᱛᱤᱱᱟᱹᱜ ᱵᱚᱸᱜᱟ ᱢᱮᱱᱟᱜ ᱠᱚ, ᱱᱩᱠᱩ ᱫᱚ ᱟᱫᱣᱟ ᱩᱯᱮᱞ ᱠᱚ ᱠᱟᱱᱟ ᱠᱚ᱾ ᱟᱫᱣᱟ ᱪᱟᱣᱞᱮ ᱨᱮ ᱡᱟᱦᱟᱸ ᱪᱩᱨᱩᱡᱚᱜᱼᱟ, ᱚᱸᱰᱮ ᱦᱟᱺᱰᱤ ᱵᱟᱝ ᱪᱟᱞᱟᱜᱼᱟ᱾ ᱥᱩᱱᱩᱢ ᱥᱤᱸᱫᱩᱨ ᱡᱟᱦᱟᱸ ᱨᱮ ᱴᱤᱰᱟᱹᱜᱚᱜᱼᱟ, ᱚᱸᱰᱮ ᱦᱟᱺᱰᱤ ᱵᱟᱝ ᱪᱟᱞᱟᱜᱼᱟ᱾ ᱡᱟᱦᱟᱸ ᱨᱮ ᱛᱤᱠᱤ ᱪᱟᱣᱞᱮ ᱪᱚᱨᱚᱡᱚᱜᱼᱟ, ᱡᱟᱦᱟᱸ ᱨᱮ ᱥᱩᱱᱩᱢ ᱥᱤᱸᱫᱩᱨ ᱵᱟᱝ ᱪᱟᱞᱟᱜᱼᱟ, ᱯᱟᱛᱲᱟ ᱪᱮᱛᱟᱱ ᱨᱮ, ᱚᱸᱰᱮ ᱜᱮ ᱦᱟᱺᱰᱤ ᱴᱤᱰᱟᱹᱜᱚᱜᱼᱟ, ᱦᱟᱺᱰᱤ ᱪᱚᱞᱚᱜᱼᱟ᱾ ᱛᱟᱦᱚᱞᱮ ᱟᱹᱰᱤ ᱦᱚᱲ ᱱᱚᱝᱠᱟ ᱦᱟᱺᱰᱤ ᱤᱫᱤ ᱠᱟᱛᱮ ᱦᱟᱺᱰᱤ ᱠᱚ ᱧᱩᱭᱟ, ᱵᱟᱝ, ᱚᱱᱟ ᱫᱚ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ ᱱᱚᱣᱟ ᱠᱟᱛᱷᱟ ᱵᱟᱭ ᱥᱟᱯᱳᱨᱴ ᱮᱫᱟ᱾ ᱚᱱᱮ ᱚᱱᱠᱟᱛᱮ ᱟᱨᱚ ᱚᱱᱟ ᱡᱟᱦᱟᱸ ᱠᱚ ᱥᱟᱜᱟᱲ ᱠᱚ ᱜᱤᱰᱤ ᱟᱹᱜᱩᱭᱟᱠᱚ, ᱩᱱᱤ ᱱᱟᱭᱠᱮ ᱞᱟᱦᱟᱜᱼᱟ, ᱢᱟᱹᱡᱷᱤ ᱦᱟᱲᱟᱢ ᱠᱟᱹᱯᱤ ᱜᱚᱜ ᱠᱟᱛᱮ ᱞᱟᱦᱟᱜᱼᱟᱭ, ᱡᱟᱦᱟᱸ ᱠᱚ ᱛᱚᱞ ᱠᱮᱫᱮᱭᱟ ᱠᱚ, ᱱᱟᱭᱠᱮ ᱢᱟᱹᱡᱷᱤ ᱟᱹᱭᱩᱨ ᱛᱮ ᱦᱤᱡᱩᱜᱼᱟᱭ᱾ ᱱᱟᱭᱠᱮᱭᱟᱜ ᱪᱷᱟᱴᱠᱟ ᱨᱮ ᱱᱩᱠᱩ ᱠᱚ ᱡᱟᱸᱜᱟ ᱫᱟᱜ ᱠᱚᱣᱟ ᱠᱚ᱾ ᱡᱟᱸᱜᱟ ᱫᱟᱜ ᱠᱟᱛᱮ ᱚᱱᱟ ᱡᱟᱦᱟᱸ ᱥᱟᱜᱟᱲ ᱜᱟᱹᱰᱤ ᱠᱚ, ᱥᱟᱜᱟᱲ ᱥᱟᱹᱣᱲᱤ ᱠᱚ, ᱪᱮᱨᱚ ᱠᱚ ᱞᱟᱫᱮ ᱟᱹᱜᱩ ᱟᱠᱟᱫ ᱫᱚ ᱥᱟᱜᱟᱲ ᱜᱟᱹᱰᱤ ᱛᱮ, ᱚᱱᱟ ᱱᱟᱭᱠᱮᱭᱟᱜ ᱚᱲᱟᱜ ᱨᱮ ᱢᱤᱫ ᱵᱚᱡᱷᱟ ᱠᱷᱚᱱ ᱫᱚ ᱚᱱᱟ ᱯᱮ ᱡᱟᱭᱜᱟ ᱨᱮᱠᱚ ᱫᱟᱵ ᱟᱠᱚ᱾ ᱟᱨ ᱠᱚᱲᱟ ᱜᱤᱫᱽᱨᱟᱹ ᱠᱚ ᱠᱟᱹᱴᱤᱡ ᱫᱷᱤᱨᱤ ᱠᱚ ᱰᱷᱮᱞᱟ ᱠᱚᱠᱚ ᱪᱚᱴ ᱠᱚ ᱪᱟᱯᱟᱫ ᱤᱭᱟᱹ ᱢᱮᱱ ᱡᱮ ᱦᱚᱭ ᱫᱟᱜ ᱦᱩᱫᱩᱲ ᱫᱟᱜ ᱫᱟᱨᱟᱭ ᱠᱟᱱᱟ, ᱢᱟ ᱵᱟᱭ ᱵᱚᱞᱚᱱ ᱯᱮ᱾ ᱛᱟᱨ ᱢᱟᱱᱮ ᱦᱚᱭ ᱫᱟᱜ ᱦᱩᱫᱩᱲ ᱫᱟᱜ ᱠᱚ ᱦᱤᱡᱩᱜ ᱠᱟᱱ ᱫᱤᱱ ᱨᱮ ᱟᱵᱚ ᱨᱤᱢᱤᱞ ᱡᱟᱹᱲᱤ ᱠᱚ ᱴᱷᱟᱹᱠᱩᱨ ᱴᱷᱮᱱ ᱠᱚ ᱱᱮᱦᱚᱨ ᱮᱫᱟ᱾ ᱟᱪᱪᱷᱟ᱾ ᱟᱨ ᱪᱟᱞ ᱥᱮᱫ ᱨᱮ ᱫᱟᱜ ᱠᱚ ᱟᱨᱮᱡ ᱜᱚᱫ ᱠᱟᱜᱼᱟ, ᱢᱟᱱᱮ ᱫᱟᱜ ᱡᱚᱨᱚᱭᱮᱱᱟ᱾ ᱟᱫᱚ ᱠᱚ ᱞᱟᱹᱭᱟ, "ᱪᱮᱫ ᱞᱮᱠᱟ ᱠᱚᱲᱟ ᱠᱚᱯᱮ ᱚᱲᱟᱜ ᱠᱮᱫ, ᱱᱟᱭᱠᱮ ᱵᱟᱵᱟ ᱚᱲᱟᱜ ᱪᱮᱫ ᱞᱮᱠᱟ ᱯᱮ ᱫᱟᱵ ᱠᱮᱫᱟᱭᱟ ᱵᱚᱸᱜᱟ ᱚᱲᱟᱜ?" ᱵᱚᱞᱮ, "ᱦᱮᱸ, ᱠᱷᱩᱵ ᱵᱷᱟᱹᱜᱤ ᱜᱮᱞᱮ ᱫᱟᱵ ᱠᱟᱫᱟ᱾" ᱟᱫᱚ ᱚᱸᱰᱮ ᱠᱷᱚᱱ ᱟᱨᱚ ᱩᱱᱠᱩ ᱠᱟᱹᱴᱤᱡ ᱫᱩᱲᱩᱵ ᱟᱠᱚ, ᱫᱩᱲᱩᱵ ᱠᱟᱛᱮ ᱠᱚ ᱚᱱᱠᱟ ᱠᱚ ᱜᱚᱰ ᱡᱚᱦᱟᱨᱟᱫ ᱠᱚᱣᱟ᱾ ᱟᱫᱚ ᱟᱵᱟᱨ ᱢᱟᱹᱡᱷᱤ ᱚᱲᱟᱜ ᱠᱚ ᱫᱟᱵᱟ, ᱟᱨ ᱡᱚᱛᱚ ᱚᱲᱟᱜ ᱠᱚ ᱫᱟᱵ ᱛᱮ ᱤᱱᱟᱹ ᱥᱮᱨᱢᱟ ᱨᱮᱱᱟᱜ ᱧᱤᱫᱟᱹ ᱫᱚ ᱞᱟᱜᱽᱲᱮ ᱠᱚ ᱮᱱᱮᱡᱟ᱾ ᱞᱟᱜᱽᱲᱮ ᱠᱚ ᱮᱱᱮᱡᱟᱠᱚ, ᱥᱮᱨᱮᱧᱟᱠᱚ, ᱟᱹᱰᱤ ᱧᱤᱫᱟᱹ ᱫᱷᱟᱹᱵᱤᱡ ᱛᱮ ᱥᱮᱱᱛᱮ ᱟᱨ ᱡᱮ ᱡᱟᱨ ᱚᱲᱟᱜ ᱠᱚ ᱥᱮᱱᱚᱜ ᱟᱠᱚ᱾ ᱱᱚᱣᱟ ᱫᱚ ᱢᱟᱜᱽ ᱥᱤᱢ ᱵᱚᱸᱜᱟ ᱨᱮᱱᱟᱜ ᱱᱚᱜᱼᱚᱭ ᱠᱟᱹᱢᱤ ᱦᱚᱨᱟ ᱦᱩᱭᱮᱱ ᱛᱟᱵᱚᱱᱟ᱾ ᱢᱟᱜᱽ ᱥᱤᱢ ᱵᱷᱟᱹᱜᱤ ᱞᱮᱠᱟ ᱛᱚ ᱵᱚᱸᱜᱟ ᱵᱩᱨᱩᱭᱟᱵᱚᱱ᱾ ᱟᱵᱚᱣᱟᱜ ᱱᱚᱣᱟ ᱨᱟᱸᱫᱟ ᱨᱮ, ᱫᱮᱥ ᱫᱤᱥᱚᱢ ᱨᱮ ᱟᱵᱚᱣᱟᱜ ᱥᱮᱨᱣᱟ ᱵᱚᱱ ᱪᱚᱞ ᱛᱟᱵᱚᱱᱟ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱞᱮᱠᱟ ᱛᱮᱵᱚᱱ ᱠᱟᱹᱢᱤᱭᱟ᱾ ᱚᱱᱟ ᱞᱮᱠᱟ ᱛᱮᱜᱮ ᱥᱚᱢᱟᱡᱽ ᱢᱮᱱᱟᱜ ᱛᱟᱵᱚᱱᱟ᱾ ᱟᱵᱚᱣᱟᱜ ᱱᱚᱣᱟ ᱡᱟᱦᱟᱸ ᱫᱷᱚᱨᱚᱢ, ᱥᱟᱹᱨᱤ ᱫᱷᱚᱨᱚᱢ, ᱱᱚᱣᱟ ᱫᱚ ᱢᱟᱹᱱᱢᱤ ᱥᱤᱨᱡᱚᱱ ᱫᱚ ᱵᱟᱝ ᱠᱟᱱᱟ᱾ ᱟᱵᱚᱣᱟᱜ ᱫᱚ ᱵᱚᱸᱜᱟ ᱥᱤᱨᱡᱚᱱ ᱠᱟᱱᱟ᱾ ᱱᱚᱣᱟ ᱫᱚ ᱢᱮᱱ ᱢᱮᱰ ᱫᱚ ᱵᱟᱝ ᱠᱟᱱᱟ, ᱜᱚᱰ ᱢᱮᱰ ᱠᱟᱱᱟ᱾ ᱟᱵᱚ ᱢᱟᱹᱱᱢᱤ ᱥᱤᱨᱡᱚᱱ ᱵᱟᱝ ᱠᱷᱟᱹᱛᱤᱨ ᱛᱮ ᱚᱠᱚᱭ ᱢᱟᱹᱱᱢᱤᱭᱟᱜ ᱠᱟᱛᱷᱟ ᱟᱵᱚᱣᱟᱜ ᱵᱟᱝ ᱪᱟᱞᱟᱜᱼᱟ, ᱵᱚᱸᱜᱟᱜ ᱠᱟᱛᱷᱟ᱾ ᱱᱚᱣᱟ ᱠᱟᱛᱷᱟ ᱚᱠᱚᱭ ᱞᱟᱹᱭᱟᱫ ᱵᱚᱱᱟ? ᱞᱤᱴᱟᱹ ᱜᱚᱸᱥᱟᱭ ᱞᱟᱹᱭᱟᱫ ᱵᱚᱱᱟ᱾ ᱞᱤᱴᱟᱹ ᱜᱚᱸᱥᱟᱭ ᱢᱤᱫ ᱨᱚᱠᱚᱢ ᱟᱵᱚᱭᱤᱡ ᱜᱩᱨᱩ ᱠᱟᱱᱟᱭ, ᱟᱵᱚᱭᱤᱡ ᱟᱹᱜᱩᱣᱟᱹᱱ ᱠᱟᱱᱟᱭ᱾ ᱱᱩᱭ ᱴᱷᱮᱱ ᱜᱮ ᱟᱵᱚᱣᱟᱜ ᱥᱟᱱᱟᱢ ᱢᱮᱱᱟᱜ ᱛᱟᱵᱚᱱᱟ᱾ ᱟᱵᱚ ᱫᱤᱥᱚᱢ ᱵᱚᱸᱜᱟ ᱵᱩᱨᱩ ᱟᱛᱮᱫ ᱱᱟᱯᱟᱭ ᱵᱚᱱ ᱛᱟᱦᱮᱱᱟ᱾ ᱢᱟ ᱡᱚᱦᱟᱨ ᱜᱚᱸᱥᱟᱭ ᱢᱟᱨᱟᱝ ᱵᱩᱨᱩ᱾ ᱥᱚᱢᱟᱡᱽ ᱠᱤᱥᱠᱩ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢᱟᱜ ᱵᱤᱱᱛᱤ ᱵᱟᱠᱷᱮᱲ ᱠᱟᱛᱷᱟ ᱥᱮ ᱥᱟᱱᱛᱟᱲ ᱠᱚᱣᱟᱜ ᱠᱷᱚᱵᱚᱨ ᱧᱟᱢ ᱞᱟᱹᱜᱤᱫ ᱥᱟᱱᱛᱟᱲ ᱴᱩᱰᱮ ᱥᱟᱶ ᱵᱚᱱ ᱛᱟᱦᱮᱱ ᱢᱟ᱾ ᱡᱚᱦᱟᱨ᱾